ᱛᱮ ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱮᱠᱴᱩ ᱴᱟᱭᱤᱢ ᱞᱟᱜᱟᱣ ᱠᱤᱫᱤᱧᱟ ᱞᱚᱢᱵᱟ ᱵᱷᱞᱚᱜ ᱟᱹᱜᱩᱛᱮ᱾ ᱟᱨ ᱤᱛᱤᱢᱚᱫᱽᱫᱷᱮ ᱜᱮ ᱟᱯᱮ ᱯᱮ ᱧᱮᱞ ᱠᱟᱫᱟ, ᱛᱷᱟᱢᱵᱱᱮᱞ ᱨᱮᱯᱮ ᱧᱮᱞ ᱠᱟᱫᱟ, ᱠᱮᱯᱥᱚᱱ ᱨᱮᱯᱮ ᱧᱮᱞ ᱮᱫᱟ ᱡᱮ ᱤᱧᱟᱹᱜ ᱯᱷᱟᱥᱴ ᱯᱮᱢᱮᱱᱴ ᱵᱚᱞᱚ ᱟᱠᱟᱱᱟ᱾ ᱛᱚ ᱚᱱᱟᱜᱮ, ᱩᱠᱩ ᱨᱮᱱᱟᱜ ᱢᱟ ᱪᱮᱫ ᱦᱚᱸ ᱵᱟᱝ ᱠᱟᱱᱟ᱾ ᱛᱚ ᱛᱮᱦᱮᱧ ᱟᱹᱰᱤ ᱨᱟᱹᱥᱠᱟᱹᱧ ᱟᱹᱭᱠᱟᱹᱣ ᱫᱟᱹᱧ᱾ ᱟᱨ ᱤᱧ ᱦᱚᱞᱟ ᱜᱮ ᱠᱳᱞᱠᱟᱛᱟ ᱠᱷᱚᱱᱤᱧ ᱨᱩᱣᱟᱹᱲ ᱠᱟᱹᱱᱟᱹᱧ, ᱚᱱᱟ ᱦᱚᱛᱮᱡ ᱛᱮ ᱤᱧᱟᱹᱜ ᱦᱚᱸᱜᱼᱚᱭ ᱵᱮᱰ ᱨᱮᱱᱟᱜ ᱚᱵᱚᱥᱛᱷᱟ ᱱᱚᱝᱠᱟ᱾ ᱚᱱᱟ ᱠᱚ ᱡᱚᱛᱚᱧ ᱢᱟᱱᱮᱧ ᱤᱫᱤ ᱞᱤᱫᱟᱹᱧ᱾ ᱛᱚ ᱡᱟᱠ ᱜᱮ, ᱱᱤᱛᱚᱜ ᱪᱟᱞᱟᱜ ᱦᱩᱭᱩᱜ ᱞᱟᱹᱜᱤᱫᱚᱜ ᱠᱟᱹᱴᱤᱡ ᱵᱮᱝᱠ ᱥᱮᱫ, ᱠᱟᱨᱚᱱ ᱤᱧᱟᱹᱜ ᱫᱚ ᱯᱨᱚᱪᱩᱨ ᱯᱨᱚᱵᱞᱮᱢ ᱦᱩᱭ ᱠᱟᱱ ᱛᱤᱧ ᱛᱟᱦᱮᱸᱫ᱾ ᱛᱚ ᱚᱱᱮ ᱚᱱᱟ ᱠᱚᱜᱮ ᱴᱷᱤᱠ ᱵᱟᱲᱟ ᱞᱟᱹᱜᱤᱫ ᱠᱳᱞᱠᱟᱛᱟᱧ ᱪᱟᱞᱟᱣ ᱞᱮᱱᱟ ᱚᱸᱰᱮ ᱦᱟᱛᱚᱢ ᱛᱟᱹᱠᱤᱱ ᱴᱷᱮᱱ᱾ ᱟᱨ ᱦᱚᱞᱟ ᱛᱮᱦᱮᱧ ᱵᱷᱳᱨ ᱛᱤᱧ ᱨᱩᱣᱟᱹᱲ ᱠᱟᱹᱱᱟᱹᱧ᱾ ᱟᱫᱚ ᱚᱱᱟᱜᱮ ᱛᱮᱦᱮᱧ ᱠᱟᱹᱴᱤᱡ ᱵᱮᱝᱠ ᱤᱧ ᱪᱟᱞᱟᱜᱼᱟ, ᱠᱤᱪᱷᱩ ᱚᱸᱰᱮ ᱠᱟᱹᱢᱤ ᱢᱮᱱᱟᱜ ᱛᱤᱧᱟᱹ᱾ ᱫᱮᱱ ᱪᱚᱞᱚ, ᱜᱚᱜᱚ ᱫᱚ ᱮᱠᱷᱚᱱᱳ ᱚᱵᱫᱤ ᱵᱟᱹᱧ ᱞᱟᱹᱭ ᱠᱟᱫᱮᱭᱟ ᱡᱮ ᱴᱟᱠᱟ ᱵᱚᱞᱚ ᱟᱠᱟᱱ ᱛᱤᱧᱟᱹ ᱢᱮᱱᱛᱮ᱾ ᱛᱚ ᱪᱚᱞᱚ, ᱜᱚᱜᱚ ᱟᱨ ᱦᱚᱯᱚᱱ ᱛᱟᱹᱠᱤᱱ ᱦᱮᱡ ᱛᱩᱞᱟᱹᱣ ᱟᱹᱜᱩᱭᱟᱹᱧ ᱟᱨ ᱦᱮᱡ ᱠᱟᱛᱮ ᱤᱧ ᱞᱟᱹᱭ ᱠᱟᱹᱱᱟᱹᱧ᱾ ᱪᱚᱞᱚ, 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 ᱛᱟᱲᱟᱛᱟᱲᱤ᱾ ᱪᱚᱞᱚ, ᱪᱟᱞᱟᱜ ᱠᱟᱱᱟᱞᱤᱧ᱾ ᱟᱨ ᱤᱧ ᱟᱹᱰᱤ ᱨᱟᱹᱥᱠᱟᱹᱧ ᱟᱹᱭᱠᱟᱹᱣ ᱮᱫᱟ᱾ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ, ᱦᱮᱸ ᱥᱮ? ᱪᱟᱞᱟᱣ ᱦᱩᱭᱩᱜ ᱠᱟᱱ ᱜᱮᱭᱟ ᱵᱮᱝᱠ ᱨᱮ, ᱠᱟᱹᱢᱤ ᱦᱩᱭᱩᱜ ᱠᱟᱱ ᱜᱮᱭᱟ᱾ ᱛᱟᱨᱯᱚᱨᱮ ᱡᱚᱛᱚ ᱠᱤᱪᱷᱩ ᱥᱮᱭᱟᱨ ᱛᱤᱧ ᱟᱯᱮ ᱥᱟᱞᱟᱜ, ᱦᱮᱸ᱾ ᱡᱚᱛᱚ ᱦᱚᱲ ᱜᱮ ᱟᱹᱰᱤ ᱟᱭᱢᱟ ᱟᱭᱢᱟ ᱥᱟᱨᱦᱟᱣ᱾ ᱟᱯᱮ ᱠᱚ ᱵᱟᱝ ᱠᱷᱟᱱ ᱫᱚ, ᱢᱟᱱᱮ, ᱛᱮᱦᱮᱧ ᱡᱟᱦᱟᱸ ᱨᱟᱹᱥᱠᱟᱹ ᱨᱮᱱᱟᱜ ᱢᱮᱫᱦᱟᱧ ᱧᱮᱞ ᱠᱮᱫᱟ, ᱚᱱᱟ ᱫᱚ ᱵᱟᱹᱧ ᱧᱮᱞ ᱧᱟᱢ ᱠᱮᱭᱟ᱾ ᱛᱚ ᱚᱱᱟ ᱛᱮ ᱡᱚᱛᱚ ᱦᱚᱲ ᱜᱮ ᱟᱹᱰᱤ, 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 ᱟᱹᱰᱤ ᱟᱭᱢᱟ ᱟᱭᱢᱟ ᱥᱟᱨᱦᱟᱣ᱾ ᱴᱷᱤᱠ ᱜᱮᱭᱟ, ᱪᱟᱞᱟᱣ ᱦᱮᱡ ᱞᱮᱱ ᱜᱮ ᱛᱟᱲᱟᱛᱟᱲᱤ᱾ ᱳᱠᱮ, ᱵᱮᱝᱠ ᱨᱮᱱᱟᱜ ᱠᱟᱹᱢᱤ ᱫᱚ ᱦᱟᱯ ᱦᱩᱭ ᱠᱟᱱᱟ᱾ ᱦᱟᱯ ᱵᱚᱞᱛᱮ ᱫᱚ ᱦᱩᱭᱩᱜ ᱠᱟᱱᱟ, ᱰᱚᱠᱩᱢᱮᱱᱴ ᱠᱚ ᱡᱚᱢᱟ ᱦᱟᱛᱟᱣ ᱠᱟᱜ ᱛᱟᱹᱞᱤᱧᱟ, ᱢᱤᱫᱴᱮᱱ ᱮᱯᱞᱤᱠᱮᱥᱚᱱ ᱞᱤᱧ ᱚᱞᱮᱫ ᱛᱟᱦᱮᱸᱫ, ᱟᱨ ᱡᱮᱦᱮᱛᱩ ᱱᱤᱛᱚᱜ ᱫᱚ ᱞᱟᱧᱪ ᱴᱟᱭᱤᱢ, ᱛᱚ ᱡᱚᱛᱚ ᱞᱟᱧᱪ ᱠᱚ ᱪᱟᱞᱟᱣ ᱮᱱᱟ᱾ ᱛᱚ ᱱᱤᱛᱚᱜ ᱛᱮᱭᱟᱝ ᱛᱟᱹᱞᱤᱧ ᱦᱮᱡ ᱠᱟᱱᱟᱞᱤᱧ ᱮᱴᱤᱮᱢ ᱴᱟᱠᱟ ᱛᱩᱞᱟᱹᱣ᱾ ᱪᱮᱫ ᱞᱮᱠᱟᱢ ᱟᱹᱭᱠᱟᱹᱣ ᱫᱟ ᱛᱮᱭᱟᱝ? ᱵᱮᱥ ᱜᱮ, ᱠᱷᱟᱣᱟᱣᱤᱧ ᱞᱟᱹᱜᱤᱫ, ᱡᱚᱢ ᱦᱚᱪᱚ ᱞᱟᱹᱜᱤᱫ ᱫᱚ᱾ ᱪᱮᱫ ᱮᱢ ᱡᱚᱢᱟ? ᱟᱹᱰᱤ ᱠᱤᱪᱷᱩ᱾ ᱦᱮᱸ᱾ ᱫᱚᱠᱟᱱ ᱠᱚ ᱵᱚᱱᱫᱚ ᱟᱠᱟᱫ᱾ ᱠᱷᱩᱞᱟᱹᱣ ᱜᱮ ᱛᱚ᱾ ᱦᱮᱸ᱾ ᱛᱚ ᱪᱚᱞᱚ, ᱛᱩᱞᱟᱹᱣ ᱦᱩᱭ ᱞᱮᱱ ᱜᱮ ᱴᱟᱠᱟ᱾ ᱤᱭᱮᱥ, ᱟᱹᱰᱤ ᱨᱟᱹᱥᱠᱟᱹᱧ ᱵᱩᱡᱷᱟᱹᱣ ᱫᱟ᱾ ᱟᱹᱰᱤ ᱮᱠᱥᱟᱭᱴᱮᱰ ᱜᱮ᱾ ᱥᱚᱨᱤ, ᱮᱠᱥᱟᱭᱴᱮᱰ ᱠᱷᱟᱹᱛᱤᱨ ᱵᱷᱩᱞ ᱵᱷᱟᱞ ᱠᱟᱹᱢᱤ ᱫᱟᱹᱧ᱾ ᱤᱧᱟᱹᱜ ᱯᱤᱱ ᱦᱚᱸ ᱵᱟᱹᱧ ᱫᱤᱥᱟᱹᱭᱮᱫᱟ᱾ ᱠᱚᱢ ᱜᱤᱧ ᱪᱟᱵᱟ᱾ 1, 10, 100, 1000᱾ ᱨᱟᱹᱥᱠᱟᱹ ᱨᱮᱱᱟᱜ ᱵᱮᱯᱟᱨ᱾ ᱚᱸᱰᱮ ᱴᱟᱠᱟ ᱦᱤᱡᱩᱜᱼᱟ ᱦᱟᱸᱜ, ᱚᱸᱰᱮ ᱠᱷᱚᱱᱟᱜ᱾ ᱪᱮᱫ ᱴᱟᱠᱟ? ᱮᱠᱮᱱ ᱠᱷᱩᱪᱨᱟᱹ ᱟᱸᱡᱚᱢᱚᱜ ᱠᱟᱱᱟ᱾ ᱠᱤ ᱡᱟᱹᱱᱤ? ᱪᱤᱠᱟᱹᱛᱮᱢ ᱵᱩᱡᱽ ᱠᱮᱫᱟ? ᱩᱱᱟᱹᱜ ᱜᱷᱟᱹᱲᱤᱡ ᱥᱟᱰᱮᱭᱮᱱ᱾ ᱵᱟᱠᱚ ᱤᱢᱟᱹᱧ ᱠᱟᱱᱟ ᱪᱮᱫᱟᱜ? ᱚᱣᱟᱨ ᱢᱮ, ᱥᱟᱢᱵᱟᱣ ᱨᱩᱣᱟᱹᱲᱚᱜᱼᱟ᱾ ᱭᱟ, ᱭᱟ, ᱭᱟ᱾ ᱚᱱᱟ ᱤᱫᱤ ᱠᱟᱛᱮ ᱜᱮ, ᱱᱚᱣᱟ ᱫᱚ ᱛᱤᱧ ᱫᱚ᱾ ᱮᱜᱳ! ᱵᱟᱝ ᱠᱞᱤᱭᱟᱨᱚᱜ ᱠᱟᱱ ᱛᱤᱧ ᱫᱚ᱾ ᱡᱟ, ᱯᱚᱭᱥᱟ ᱵᱟᱝ ᱵᱩᱡᱷᱟᱹᱣ ᱠᱟᱱᱟ ᱥᱮ ᱪᱮᱫ? ᱟᱨ ᱛᱤᱦᱤᱧ ᱤᱧᱟᱹᱜ ᱤᱭᱩᱴᱤᱭᱩᱵ ᱨᱮᱱᱟᱜ ᱯᱷᱟᱨᱥᱴ ᱯᱮᱢᱮᱱᱴ, ᱟᱨ ᱢᱤᱫᱴᱟᱝ ᱫᱚ ᱮᱠᱷᱚᱱᱳ ᱰᱤᱭᱩ ᱠᱟᱛᱮ ᱢᱮᱱᱟᱜ ᱛᱤᱧᱟᱹ᱾ ᱱᱚᱜᱼᱚᱭ᱾ ᱨᱟᱹᱥᱠᱟᱹᱧ ᱟᱹᱭᱠᱟᱹᱣ ᱫᱟ᱾ ᱟᱢ ᱨᱟᱹᱥᱠᱟᱹᱢ ᱟᱹᱭᱠᱟᱹᱣ ᱫᱟ? ᱭᱮᱥ᱾ ᱟᱨ ᱠᱟᱹᱴᱤᱡ ᱥᱟᱵ ᱟᱹᱛᱤᱧ ᱢᱮ᱾ ᱤᱧ ᱫᱚᱧ ᱠᱩᱢᱵᱽᱲᱩᱭᱟ? ᱯᱷᱟᱨᱥᱴ ᱤᱨᱤᱞ ᱢᱮ ᱠᱩᱲᱤᱭᱟᱜ ᱯᱮᱢᱮᱱᱴ ᱛᱟᱭ᱾ ᱤᱧ ᱥᱟᱵ ᱦᱚᱪᱚᱧ ᱠᱟᱱᱟ ᱥᱮ ᱠᱩᱢᱵᱽᱲᱩᱭ ᱠᱟᱱᱟᱧ? ᱛᱤᱱᱟᱹᱜ ᱜᱟᱱ ᱢᱮᱱᱟᱜᱼᱟ? ᱮᱭ! ᱠᱩᱢᱵᱽᱲᱩ ᱠᱟᱛᱮ ᱦᱚᱸ ᱠᱳᱱᱳ ᱞᱟᱵᱷ ᱵᱟᱹᱱᱩᱜᱼᱟ, ᱥᱮᱭ ᱛᱚ ᱫᱤᱫᱤ ᱴᱷᱮᱱ ᱜᱮ ᱪᱟᱞᱟᱜᱼᱟ᱾ ᱟᱨ ᱫᱤᱫᱤ ᱫᱚ ᱰᱤᱡᱟᱨᱵᱷ ᱟᱭ ᱵᱮᱪᱟᱨᱟ᱾ ᱪᱚᱞᱚ, ᱞᱮᱠᱷᱟᱭᱟᱢ? ᱳᱠᱮ᱾ ᱛᱚ, ᱛᱩᱞᱟᱹᱣ ᱦᱩᱭᱱᱟ᱾ ᱟᱨ ᱥᱚᱛᱛᱤ ᱜᱮ ᱟᱹᱰᱤ ᱟᱞᱟᱫᱟ ᱟᱹᱭᱠᱟᱹᱜᱼᱟ᱾ ᱱᱤᱡᱮᱨᱟᱜ ᱠᱚᱥᱴᱚ, ᱩᱱᱟᱹᱜ ᱫᱤᱱ ᱫᱷᱚᱨᱮᱧ ᱠᱚᱥᱴᱚᱭᱮᱱᱟᱹᱧ, ᱢᱟᱱᱮ, ᱠᱚᱥᱴᱚ ᱠᱟᱱ ᱜᱮᱭᱟ, ᱵᱷᱤᱰᱤᱭᱳ ᱠᱚᱨᱟᱣ ᱠᱟᱛᱮ ᱠᱚᱥᱴᱚ ᱠᱟᱱ ᱜᱮᱭᱟ᱾ ᱟᱯᱮ ᱯᱮ ᱠᱩᱥᱤ ᱠᱟᱛᱤᱧ ᱜᱮᱭᱟ, ᱱᱚᱛᱮ ᱯᱮ ᱧᱮᱞ ᱠᱮᱫᱟ ᱯᱮ, ᱚᱦᱚ ᱯᱮ ᱠᱩᱥᱤ ᱠᱟᱛᱤᱧᱟ᱾ ᱤᱱᱟᱹᱜᱮ᱾ ᱪᱚᱞᱚ, ᱟᱫᱚ ᱪᱟᱞᱟᱣ ᱦᱩᱭ ᱞᱮᱱ ᱜᱮ, ᱛᱟᱨᱯᱚᱨ ᱫᱮᱠᱷᱤ ᱫᱚᱠᱟᱱ ᱠᱚ ᱡᱩᱫᱤ ᱠᱷᱩᱞᱟᱹᱣ ᱢᱮᱱᱟᱜᱼᱟ, ᱫᱤᱫᱤ ᱯᱚᱱᱤᱨ ᱠᱚ ᱤᱫᱤ ᱞᱟᱹᱭ ᱠᱟᱜ ᱢᱮ, ᱛᱚ ᱯᱚᱱᱤᱨ ᱠᱚ ᱤᱫᱤ ᱛᱚᱨᱟᱭᱟᱞᱤᱧ᱾ ᱟᱫᱚ ᱧᱮᱞ ᱞᱮᱜᱮ ᱞᱤᱧ ᱪᱮᱫ ᱪᱤᱠᱟᱹᱜ ᱠᱟᱱᱟ᱾ ᱪᱚᱞᱚ, ᱡᱚᱛᱚ ᱠᱟᱹᱢᱤ ᱦᱩᱭ ᱯᱩᱨᱟᱹᱣ ᱮᱱᱟ᱾ ᱟᱞᱜᱟ ᱠᱟᱛᱮ ᱵᱮᱝᱠ ᱮᱠᱟᱣᱩᱱᱴ ᱢᱟᱱᱮ ᱡᱩᱛ ᱠᱟᱹᱛᱤᱧᱟ ᱠᱚ᱾ ᱤᱧᱟᱹᱜ ᱫᱚ ᱢᱟᱭᱱᱚᱨ ᱜᱮ ᱛᱟᱦᱮᱸ ᱠᱟᱱ ᱛᱤᱧᱟᱹ, ᱢᱟᱭᱱᱚᱨ ᱜᱮᱥᱮ ᱠᱚ ᱞᱟᱹᱭ ᱟᱠᱚ, ᱢᱟᱱᱮ ᱠᱟᱹᱴᱤᱡ ᱛᱟᱞᱟ ᱨᱮᱱᱟᱜ ᱛᱟᱦᱮᱸ ᱠᱟᱱ ᱛᱤᱧᱟᱹ, ᱛᱚ ᱚᱱᱟᱜᱮ᱾ ᱦᱮᱸ? ᱪᱤᱞᱰᱨᱮᱱ ᱵᱟᱞᱟ᱾ ᱦᱮᱸ, ᱤᱧ ᱠᱚ ᱧᱮᱞ ᱫᱟ ᱥᱮ ᱵᱚᱱᱫᱚ ᱠᱮᱫᱟ ᱠᱚ᱾ ᱪᱚᱞᱚ, ᱟᱫᱚ ᱵᱟᱝ ᱦᱩᱭᱩᱜᱼᱟ᱾ ᱟᱨ ᱵᱟᱝ ᱛᱤᱸᱜᱩ ᱞᱮᱱᱟ᱾ ᱪᱚᱞᱚ, ᱪᱚ, ᱪᱚ, ᱪᱚ᱾ ᱫᱤᱫᱤᱭᱟᱜ ᱵᱷᱟᱜᱽᱜᱚ ᱵᱟᱝ ᱵᱷᱟᱜᱮ ᱛᱟᱭᱟ, ᱞᱟᱹᱰᱩ ᱞᱤᱧ ᱦᱟᱛᱟᱣᱟ ᱢᱮᱱᱛᱮ ᱫᱤᱭᱮ ᱯᱚᱨ ᱚᱸᱰᱮ ᱡᱟᱦᱟᱸ ᱨᱮ ᱢᱤᱥᱴᱤ ᱦᱟᱛᱟᱣ ᱦᱩᱭᱩᱜ ᱜᱮᱭᱟ, ᱚᱸᱰᱮ ᱫᱚᱠᱟᱱ ᱵᱚᱱᱫᱚ ᱜᱮᱭᱟ᱾ ᱪᱚ, ᱟᱫᱚ ᱚᱲᱟᱜ ᱪᱟᱞᱟᱣ ᱦᱩᱭ ᱞᱮᱱ ᱜᱮ᱾ ᱚᱲᱟᱜ ᱞᱤᱧ ᱦᱮᱡ ᱮᱱᱟ ᱟᱨ ᱦᱮᱡ ᱪᱷᱚᱴ ᱫᱤᱫᱤ ᱦᱚᱸᱜᱼᱚᱭ ᱢᱤᱫᱴᱟᱝ ᱜᱚᱭᱟ ᱨᱮ ᱥᱟᱵ ᱠᱟᱫᱤᱧᱟ ᱴᱷᱩᱪᱩ ᱯᱟᱨᱟ, ᱢᱤᱛᱟᱹᱧ ᱠᱟᱱᱟ, "ᱫᱟᱜ ᱟᱹᱜᱩᱭ ᱢᱮ ᱫᱩ᱾" ᱟᱫᱚ ᱟᱥᱚᱞᱮ ᱜᱷᱚᱴᱚᱱᱟ ᱫᱚ ᱦᱩᱭᱩᱜ ᱠᱟᱱᱟ, ᱫᱟᱹᱞ ᱞᱮ ᱩᱛᱩᱭ ᱞᱟᱹᱜᱤᱫ᱾ ᱛᱚ ᱚᱱᱟᱜᱮ ᱟᱞᱮ ᱠᱚᱞ ᱨᱮᱱᱟᱜ ᱫᱟᱜ ᱛᱮᱫᱚ ᱚᱱᱟ ᱫᱚ ᱵᱟᱝ ᱤᱥᱤᱱᱚᱜᱼᱟ᱾ ᱛᱚ ᱚᱸᱰᱮ ᱥᱠᱩᱞ ᱠᱚᱞ ᱡᱟᱦᱟᱸ ᱢᱮᱱᱟᱜᱼᱟ, ᱚᱸᱰᱮᱱᱟᱜ ᱫᱟᱜ ᱛᱮ ᱤᱥᱤᱱᱚᱜᱼᱟ, ᱟᱨ ᱵᱟᱠᱷᱟᱱ ᱫᱚ ᱱᱚᱸᱰᱮ ᱵᱩᱰᱤ ᱛᱟᱠᱚᱣᱟᱜ ᱠᱩᱧ ᱫᱟᱜ ᱛᱮ ᱤᱥᱤᱱᱚᱜᱼᱟ, ᱟᱹᱰᱤ ᱪᱮᱦᱨᱟ ᱤᱥᱤᱱᱚᱜᱼᱟ᱾ ᱟᱫᱚ ᱚᱱᱟ ᱦᱚᱛᱮᱡ ᱛᱮ ᱫᱟᱜ ᱟᱹᱜᱩ ᱜᱤᱧ ᱚᱰᱚᱠ ᱟᱠᱟᱱᱟᱹᱧ᱾ ᱟᱨ ᱵᱟᱲᱟᱭ ᱯᱮ, ᱢᱤᱫᱴᱟᱝ ᱥᱟᱹᱨᱤ ᱠᱟᱛᱷᱟᱧ ᱞᱟᱹᱭᱟ, ᱤᱧ ᱥᱮ ᱦᱮᱞᱢᱮᱴ ᱵᱷᱟᱜᱮ ᱴᱷᱤᱠ ᱵᱟᱝ ᱰᱷᱚᱝ ᱤᱧᱟᱹ, ᱢᱟᱱᱮ ᱡᱟ ᱠᱚᱧ ᱫᱟᱲᱮᱭᱟᱜᱼᱟ ᱚᱱᱟ ᱠᱚᱢᱟ ᱟᱯᱮ ᱥᱟᱞᱟᱜ ᱚᱞᱨᱮᱰᱤ ᱜᱤᱧ ᱥᱮᱭᱟᱨ ᱜᱤᱭᱟᱹᱧ, ᱡᱚᱛᱚ ᱜᱤᱧ ᱥᱮᱭᱟᱨ ᱜᱮᱭᱟ᱾ ᱚᱞᱨᱮᱰᱤᱧ ᱥᱮᱭᱟᱨ ᱠᱟᱫᱟᱹᱧ ᱥᱮ ᱥᱮᱭᱟᱨ ᱟᱠᱟᱫ ᱜᱤᱧ ᱛᱟᱦᱮᱱᱟ, ᱢᱮᱱᱠᱷᱟᱱ ᱤᱧᱟᱹᱜ ᱡᱟᱦᱟᱸ ᱠᱚ ᱠᱚᱢᱛᱤ ᱠᱟᱱᱟ, ᱡᱟᱦᱟᱸ ᱠᱚ ᱤᱧ ᱵᱟᱹᱧ ᱫᱟᱲᱮᱭᱟᱜᱼᱟ, ᱚᱱᱟ ᱠᱚᱦᱚᱸ ᱥᱮᱭᱟᱨ ᱫᱚ ᱩᱪᱤᱛ, ᱦᱮᱸ ᱥᱮ ᱵᱟᱝ? ᱛᱚ ᱚᱱᱟᱜᱮ ᱱᱚᱣᱟ ᱫᱚ ᱟᱹᱰᱤ ᱞᱟᱡᱟᱣ ᱯᱟᱲᱟ ᱨᱮᱱᱟᱜ ᱠᱟᱛᱷᱟ ᱡᱮ ᱜᱚᱭᱨᱟ ᱦᱮᱞᱢᱮᱴ ᱵᱷᱟᱜᱮ ᱴᱷᱤᱠ ᱵᱟᱹᱧ ᱫᱟᱲᱮᱭᱟᱜᱼᱟ᱾ ᱢᱟᱱᱮ ᱪᱤᱠᱟᱹᱛᱮ ᱪᱚ ᱵᱟᱹᱧ ᱫᱟᱲᱮᱭᱟᱜᱼᱟ, ᱵᱟᱹᱧ ᱵᱟᱲᱟᱭᱟ, ᱠᱤᱱᱛᱩ ᱞᱟᱦᱟ ᱛᱮᱫᱚᱧ ᱫᱟᱲᱮᱭᱟᱜ ᱠᱟᱱ ᱛᱟᱦᱮᱸᱫ᱾ ᱡᱚᱠᱷᱚᱱ ᱠᱚᱞ ᱵᱟᱝ ᱛᱟᱦᱮᱸ ᱠᱟᱱ ᱛᱟᱞᱮᱭᱟ, ᱛᱚᱠᱷᱚᱱ ᱫᱚ ᱜᱚᱭᱨᱟ ᱛᱮ ᱫᱟᱜ ᱤᱧ ᱟᱹᱜᱩᱭᱮᱫ ᱛᱟᱦᱮᱸᱫ, ᱵᱟᱴ ᱠᱚᱞ ᱯᱚᱨᱮ, ᱵᱮᱱᱟᱣ ᱯᱚᱨᱮ ᱫᱚ ᱟᱫᱚ ᱚᱱᱠᱟ ᱫᱚ ᱫᱟᱜ ᱟᱹᱜᱩ ᱵᱟᱝ ᱦᱩᱭᱩᱜ ᱜᱮᱭᱟ᱾ ᱟᱫᱚ ᱚᱱᱟ ᱦᱚᱛᱮᱡ ᱛᱮ ᱚᱱᱠᱟ ᱢᱟᱱᱮ ᱵᱟᱹᱧ ᱦᱮᱨᱢᱮᱫ ᱫᱟᱲᱮᱭᱟᱜ ᱜᱮᱭᱟ᱾ ᱫᱟᱜ ᱦᱟᱛᱟᱣ ᱠᱟᱛᱮᱧ ᱦᱤᱡᱩᱜ ᱠᱟᱹᱱᱟᱹᱧ ᱟᱨ ᱱᱚᱜᱼᱚᱭ ᱜᱚᱭᱨᱟᱧ ᱦᱮᱨᱢᱮᱫ ᱠᱟᱹᱫᱟᱹᱧ᱾ ᱟᱨ ᱥᱮ ᱢᱤᱫᱴᱮᱡ ᱡᱤᱱᱤᱥ ᱱᱚᱸᱰᱮ ᱥᱮ ᱱᱚᱜᱼᱚᱭ ᱚᱱᱮ ᱚᱱᱟ ᱫᱟᱨᱮ ᱠᱚᱨᱮ ᱫᱚᱢᱮ ᱜᱳᱱᱫᱳᱞᱤ ᱟᱲᱟᱜ ᱢᱮᱱᱟᱜᱼᱟ᱾ ᱛᱚ ᱫᱮᱠᱷᱤ ᱜᱟᱯᱟ ᱥᱮᱛᱟᱜ ᱨᱮ ᱦᱟᱸᱜ ᱛᱤᱨᱤᱧ ᱵᱮᱨᱮᱫ ᱠᱟᱱᱟ, ᱩᱱ ᱢᱤᱫ ᱜᱷᱟᱹᱲᱤᱡ ᱵᱟᱝ ᱫᱚ ᱱᱚᱛᱮ ᱦᱚᱯᱚᱱ ᱨᱤᱧ ᱵᱷᱮᱡᱟ ᱠᱟᱭ, ᱵᱟᱠᱷᱟᱱ ᱤᱧ ᱜᱤᱧ ᱦᱤᱡᱩᱜᱼᱟ᱾ ᱱᱚᱣᱟ ᱠᱚᱨᱮ ᱫᱚᱢᱮ ᱜᱳᱱᱫᱳᱞᱤ ᱟᱲᱟᱜ, ᱟᱨ ᱜᱳᱱᱫᱳᱞᱤ ᱟᱲᱟᱜ ᱟᱨ ᱟᱹᱞᱩ ᱩᱛᱩ ᱛᱤᱱᱟᱹᱜ ᱪᱮᱦᱨᱟ ᱥᱤᱵᱤᱞᱟ᱾ ᱜᱳᱱᱫᱳᱞᱤ ᱟᱲᱟᱜ ᱟᱨ ᱟᱹᱞᱩ ᱩᱛᱩ ᱨᱮᱱᱟᱜ ᱠᱚᱢᱵᱤᱱᱮᱥᱚᱱ ᱟᱹᱰᱤ ᱪᱮᱦᱨᱟ᱾ ᱟᱪᱪᱷᱟ ᱦᱮᱸ, ᱜᱚᱭᱨᱟ ᱴᱷᱤᱞᱤ ᱦᱮᱨᱢᱮᱫ ᱵᱟᱹᱧ ᱵᱟᱲᱟᱭᱟ ᱵᱚᱞᱮ ᱡᱮ ᱚᱱᱠᱟ ᱟᱞᱚ ᱯᱮ ᱮᱜᱮᱨᱤᱧᱟ ᱡᱮ ᱦᱮᱸ ᱠᱩᱲᱤ ᱜᱤᱫᱽᱨᱟᱹ ᱦᱩᱭ ᱠᱟᱛᱮ ᱱᱚᱣᱟ ᱵᱟᱢ ᱵᱟᱲᱟᱭᱟ, ᱯᱞᱤᱡᱽ᱾ ᱠᱩᱲᱤ ᱜᱤᱫᱽᱨᱟᱹ ᱠᱟᱹᱱᱟᱹᱧ ᱢᱟᱱᱮ ᱡᱚᱛᱚ ᱠᱟᱹᱢᱤ ᱜᱮ ᱥᱮᱬᱟ, ᱢᱟᱱᱮ ᱵᱟᱲᱟᱭ ᱛᱟᱦᱮᱱ ᱛᱤᱧᱟᱹ, ᱱᱚᱣᱟ ᱫᱚ ᱵᱟᱝ ᱠᱤᱱᱛᱩ, ᱦᱮᱸ ᱥᱮ? ᱳᱠᱮ, ᱛᱚ ᱱᱤᱛᱚᱜ ᱵᱟᱡᱟᱜ ᱠᱟᱱᱟ 5:30 ᱞᱮᱠᱟ, ᱟᱨ ᱠᱤᱪᱷᱩ ᱠᱷᱚᱱ ᱢᱟᱲᱟᱝ ᱜᱮ ᱢᱟ ᱛᱟᱹᱠᱤᱱ ᱠᱤᱱ ᱡᱚᱢ ᱠᱮᱫᱟ᱾ ᱢᱟᱱᱮ 5:30 ᱡᱚᱠᱷᱚᱱ ᱚᱠᱚᱭ ᱛᱤᱠᱤᱱ ᱨᱮᱱᱟᱜ ᱡᱚᱢᱟᱜ ᱮ ᱡᱚᱢᱟ? ᱢᱟᱱᱮ ᱥᱮᱛᱟᱜ ᱨᱮ ᱠᱤᱱ ᱪᱟᱞᱟᱣ ᱟᱠᱟᱱ ᱛᱟᱦᱮᱸ ᱠᱷᱮᱛ, ᱛᱟᱨᱯᱚᱨᱮ ᱟᱞᱮ ᱫᱚᱞᱮ ᱦᱮᱡ ᱮᱱᱟᱞᱮ, ᱦᱮᱡ ᱠᱟᱛᱮ ᱛᱩᱯᱩ ᱵᱟᱲᱟ ᱠᱟᱛᱮ ᱱᱚᱜᱼᱚᱭ ᱡᱟᱢᱛᱩᱲᱤᱭᱟᱹ ᱥᱮᱫ ᱪᱟᱞᱟᱣ ᱦᱩᱭᱱᱟ, ᱫᱤᱫᱤ ᱫᱚ ᱚᱲᱟᱜ ᱨᱮ ᱫᱟᱠᱟ ᱩᱛᱩ ᱤᱥᱤᱱᱮᱫ ᱛᱟᱦᱮᱸᱫ᱾ ᱛᱟᱨᱯᱚᱨᱮ ᱟᱫᱚ ᱟᱹᱠᱤᱱ ᱫᱚ ᱦᱮᱡ ᱞᱮᱱᱟ ᱠᱤᱱ ᱚᱲᱟᱜ, ᱚᱲᱟᱜ ᱦᱮᱡ ᱠᱟᱛᱮ ᱟᱨᱚ ᱠᱤᱱ ᱪᱟᱞᱟᱣ ᱞᱮᱱᱟ ᱵᱤᱱ ᱡᱚᱢ ᱛᱮ, ᱪᱟᱞᱟᱣ ᱞᱮᱱᱟ ᱠᱤᱱ ᱢᱟ ᱛᱟᱹᱠᱤᱱ᱾ ᱛᱟᱨᱯᱚᱨᱮ ᱦᱮᱡ ᱠᱟᱱᱟ ᱠᱤᱱ, ᱛᱩᱯᱩ ᱵᱟᱲᱟ ᱠᱟᱛᱮ ᱱᱮᱜᱼᱮ ᱱᱤᱛᱚᱜ ᱠᱤᱱ ᱡᱚᱢ ᱵᱟᱲᱟ ᱠᱮᱫᱟ᱾ ᱜᱚᱜᱚ ᱫᱚ ᱜᱤᱛᱤᱡ ᱠᱟᱱᱟᱭ ᱟᱨ ᱦᱚᱯᱚᱱ ᱨᱮᱫᱚ ᱢᱮᱨᱚᱢ ᱞᱟᱹᱜᱤᱫ ᱯᱟᱞᱦᱟ ᱟᱹᱜᱩ ᱪᱟᱞᱟᱣ ᱠᱟᱱᱟᱭ᱾ ᱱᱚᱛᱮ ᱱᱤᱛᱚᱜ ᱩᱱᱤ ᱥᱤᱸᱡᱚ ᱰᱟᱝᱨᱤ ᱠᱷᱟᱹᱲᱮᱫ ᱠᱚᱣᱟᱭ ᱟᱨ ᱱᱩᱭ ᱵᱷᱟᱭ ᱮᱱᱟᱱ ᱠᱷᱚᱱᱟᱜ ᱱᱚᱣᱟ ᱥᱟᱭᱠᱮᱞᱮ ᱴᱷᱮᱞᱟᱣ ᱮᱫᱟ᱾ ᱱᱚᱣᱟ ᱥᱟᱭᱠᱮᱞ ᱫᱚ ᱤᱧᱟᱹᱜ ᱛᱟᱦᱮᱸ ᱠᱟᱱᱟ 9 ᱠᱞᱟᱥ ᱨᱮᱱᱟᱜ, ᱵᱟᱴ ᱚᱲᱟᱜ ᱨᱮ ᱛᱟᱦᱮᱸ ᱵᱟᱝ ᱠᱷᱟᱹᱛᱤᱨ ᱱᱚᱣᱟ ᱥᱟᱭᱠᱮᱞ ᱫᱚ ᱟᱠᱚ ᱠᱚ ᱪᱟᱹᱞᱩ ᱵᱟᱲᱟᱭᱮᱫ ᱛᱟᱦᱮᱸᱫ ᱠᱚ ᱚᱲᱟᱜ ᱦᱚᱲ ᱠᱚᱜᱮ, ᱟᱨ ᱱᱤᱛᱚᱜ ᱫᱚ ᱱᱚᱜᱼᱚ ᱱᱚᱝᱠᱟ ᱚᱵᱚᱥᱛᱷᱟ᱾ ᱱᱚᱣᱟ ᱠᱤᱱᱛᱩ ᱥᱟᱨᱟᱣ ᱞᱮᱠᱷᱟᱱ ᱫᱚ ᱵᱷᱟᱜᱮ ᱜᱮᱭᱟ, ᱮᱠᱫᱚᱢ ᱢᱚᱡᱽ ᱜᱮ᱾ ᱟᱫᱚ ᱤᱧ ᱫᱚ ᱡᱮᱦᱮᱛᱩ ᱦᱚᱯᱚᱱ ᱦᱚᱯᱚᱱ ᱦᱚᱲ ᱛᱚ, ᱱᱚᱣᱟ ᱥᱟᱭᱠᱮᱞ ᱠᱷᱚᱱᱟᱜ ᱫᱚ, ᱥᱤᱴ ᱠᱷᱚᱱᱟᱜ ᱫᱚ ᱤᱧ ᱫᱚ ᱚᱛ ᱵᱟᱹᱧ ᱥᱮᱴᱮᱨᱟᱹᱧ᱾ ᱚᱱᱟ ᱦᱚᱛᱮᱡ ᱛᱮ ᱚᱱᱠᱟ ᱪᱟᱞᱟᱣ ᱦᱚᱸᱧ ᱪᱟᱞᱟᱣ ᱜᱮᱭᱟ᱾ ᱛᱚ ᱱᱤᱛᱚᱜ ᱫᱚ ᱵᱟᱹᱲᱤᱡ ᱪᱟᱵᱟ ᱟᱠᱟᱱᱟ, ᱥᱟᱨᱟᱣ ᱦᱩᱭᱩᱜᱼᱟ ᱱᱚᱣᱟ ᱵᱟᱨ ᱛᱮ, ᱡᱩᱫᱤ ᱥᱟᱨᱟᱣ ᱞᱟᱹᱭ ᱦᱩᱭᱩᱜ ᱠᱷᱟᱱ ᱫᱚ᱾ ᱮᱭ, ᱪᱮᱫ ᱠᱮᱫᱟᱢ? ᱦᱮᱸ ᱵᱷᱟᱭ, ᱳᱭ, ᱥᱮᱬᱟ ᱠᱮᱫᱟᱢ? ᱠᱚᱭᱚᱜ ᱢᱮ, ᱠᱚᱭᱚᱜ ᱢᱮ, ᱮᱭ᱾ ᱟᱞᱮ ᱜᱷᱟᱨᱚᱸᱡᱽ ᱨᱮ ᱢᱤᱫᱴᱟᱝ ᱦᱚᱲ ᱢᱮᱱᱟᱭᱟ, ᱡᱟᱦᱟᱸᱭ ᱫᱚ ᱚᱛᱤᱨᱤᱠᱛᱚ ᱜᱮ ᱠᱤᱯᱴᱟᱹ ᱜᱮᱭᱟᱭ᱾ ᱛᱤᱥ ᱦᱚᱸ ᱢᱤᱫ ᱠᱟᱯ ᱪᱟ ᱵᱟᱭ ᱠᱷᱟᱣᱟ᱾ ᱟᱡ ᱠᱷᱟᱱ ᱫᱚ ᱮᱠᱫᱚᱢ ᱯᱩᱨᱟᱹ ᱚᱰᱟᱨᱟᱭ, ᱱᱚᱣᱟ ᱥᱮ ᱚᱱᱟ ᱵᱚᱱ ᱡᱚᱢᱟ ᱢᱮᱱᱛᱮ᱾ ᱜᱚᱜᱚ ᱛᱟᱹᱠᱤᱱ ᱡᱚᱢ ᱵᱟᱲᱟ ᱠᱟᱛᱮ ᱠᱤᱱ ᱡᱤᱨᱟᱹᱜ ᱠᱟᱱᱟ ᱠᱤᱱ᱾ ᱱᱤᱛᱚᱜ ᱜᱮ ᱢᱤᱫ ᱥᱟᱶᱛᱮᱧ ᱧᱟᱢ ᱠᱟᱜ ᱠᱤᱱᱟᱹᱧ᱾ ᱛᱚ ᱪᱚᱞᱚ, ᱱᱤᱛᱚᱜ ᱜᱮ ᱱᱚᱣᱟ ᱥᱟᱨᱯᱨᱟᱭᱤᱡᱽ ᱫᱚᱧ ᱮᱢᱟ ᱠᱤᱱᱟᱹᱧ᱾ ᱟᱨ ᱟᱹᱰᱤ ᱟᱭᱢᱟ ᱥᱟᱨᱦᱟᱣ ᱨᱟᱦᱩᱞ ᱫᱟ ᱥᱟᱶᱛᱮ ᱯᱩᱨᱟᱹ ᱰᱤᱯᱟᱨᱴᱢᱮᱱᱴ ᱨᱮᱱ ᱜᱚᱢᱠᱮ ᱛᱟᱠᱚ, ᱫᱟᱫᱟ ᱛᱟᱠᱚ, ᱫᱤᱫᱤ ᱛᱟᱠᱚ, ᱵᱚᱭᱦᱟ ᱠᱚ, ᱡᱚᱛᱚ ᱦᱚᱲ, ᱥᱟᱶᱛᱮ ᱥᱟᱸᱛᱨᱟᱜᱟᱪᱷᱤ ᱨᱮᱱ ᱦᱟᱛᱚᱢ ᱠᱩᱢᱟᱹᱝ, ᱚᱱᱟ ᱥᱟᱶᱛᱮ ᱡᱟᱦᱟᱸ ᱛᱤᱱᱟᱹᱜ ᱤᱧ ᱨᱮᱱ ᱨᱤᱞᱮᱴᱤᱵᱷ ᱠᱚ ᱢᱮᱱᱟᱜ ᱠᱚᱣᱟ, ᱡᱚᱛᱚ ᱦᱚᱲ ᱜᱮ ᱟᱹᱰᱤ ᱟᱭᱢᱟ ᱟᱭᱢᱟ ᱥᱟᱨᱦᱟᱣ᱾ ᱱᱚᱣᱟ ᱯᱷᱟᱥᱴ ᱯᱮᱢᱮᱱᱴ ᱠᱟᱱ ᱛᱟᱭᱟ ᱢᱤᱫ ᱫᱷᱟᱣ, ᱟᱨᱚ ᱦᱟᱸᱜ ᱟᱴᱚᱠ ᱢᱮᱱᱟᱜ ᱛᱟᱭᱟ, ᱟᱨᱚ ᱢᱮᱱᱟᱜ ᱟᱠᱟᱫ ᱛᱟᱭ ᱜᱮᱭᱟ᱾ ᱟᱫᱚ ᱱᱚᱣᱟ ᱫᱚ ᱡᱮᱦᱮᱛᱩ ᱯᱳᱭᱞᱳ ᱠᱟᱱᱟ, ᱚᱱᱟ ᱦᱚᱛᱮᱡ ᱛᱮ ᱟᱭᱳ ᱛᱟᱹᱠᱤᱱᱮ ᱮᱢᱟᱣᱟᱠᱤᱱ ᱞᱟᱹᱜᱤᱫ᱾ ᱟᱫᱚ ᱪᱚᱞᱚ, ᱪᱚᱞᱚ, ᱪᱚᱞᱚ᱾ ᱮᱢᱟ, ᱮᱢᱟ, ᱵᱮᱨᱮᱫ ᱢᱮ᱾ ᱮᱭᱚ, ᱵᱮᱨᱮᱫ ᱢᱮ, ᱵᱮᱨᱮᱫ ᱢᱮ᱾ ᱪᱮᱫ ᱞᱟᱹᱜᱤᱫ? ᱵᱮᱨᱮᱫ ᱟᱢ ᱛᱚ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱵᱮᱨᱮᱫ ᱢᱮᱥᱮ᱾ ᱛᱚ ᱵᱮᱨᱮᱫ ᱞᱮᱱ ᱢᱮ, ᱵᱮᱨᱮᱫ ᱞᱮᱱ ᱢᱮ᱾ ᱱᱤᱛᱚᱜ ᱜᱮ ᱟᱢ ᱪᱮᱴᱷᱟ ᱜᱚᱫᱚᱜᱼᱟ᱾ ᱪᱮᱫ? ᱵᱮᱨᱮᱫ ᱢᱮ, ᱵᱷᱟᱜᱮ ᱴᱷᱤᱠ ᱫᱩᱲᱩᱵ ᱢᱮ᱾ ᱢᱮᱫ ᱡᱟᱹᱯᱤᱫ ᱢᱮ᱾ ᱢᱮᱫ ᱡᱟᱹᱯᱤᱫ ᱢᱮ, ᱵᱟᱱᱟ ᱦᱚᱲ ᱢᱮᱫ ᱡᱟᱹᱯᱤᱫ ᱢᱮ᱾ ᱵᱟᱱᱟ ᱦᱚᱲ᱾ ᱢᱟ, ᱦᱚᱯᱚᱱ ᱡᱟᱹᱯᱤᱫ ᱢᱮ᱾ ᱫᱮ, ᱛᱤ ᱞᱟᱦᱟᱭ ᱵᱮᱱ, ᱵᱟᱱᱟ ᱦᱚᱲ᱾ ᱞᱟᱹᱭ ᱛᱟᱢ᱾ ᱦᱮᱸ᱾ ᱛᱤᱱᱟᱹᱜ? ᱡᱟᱦᱟᱸ ᱛᱤᱱᱟᱹᱜ ᱜᱮ᱾ ᱢᱤᱫ ᱫᱷᱟᱣ ᱨᱮᱱᱟᱜ᱾ ᱟᱨ ᱞᱟᱸᱫᱟ᱾ ᱠᱩᱥᱤ ᱱᱤᱛᱚᱜ ᱫᱚ ᱪᱮᱴᱷᱟ ᱟᱠᱟᱱᱟ᱾ ᱱᱤᱛᱚᱜ ᱫᱚ ᱪᱮᱴᱷᱟ ᱟᱠᱟᱱᱟ᱾ ᱟᱡ ᱦᱚᱸ ᱡᱟᱹᱯᱤᱫ ᱠᱟᱜ ᱢᱟ᱾ ᱥᱟᱞᱟ ᱞᱟᱹᱭ ᱠᱚ ᱠᱩᱲᱤ ᱜᱤᱫᱽᱨᱟᱹ ᱵᱟᱠᱚ ᱨᱳᱡᱽᱜᱟᱨᱟ, ᱤᱧ ᱨᱮᱱ ᱫᱚᱢᱮ ᱠᱤᱱ ᱨᱳᱡᱽᱜᱟᱨ ᱜᱮᱭᱟ᱾ ᱪᱮᱫ, ᱪᱮᱫ? ᱞᱟᱹᱭ ᱢᱮ᱾ ᱞᱟᱹᱭ ᱫᱟᱠᱚ ᱠᱩᱲᱤ ᱜᱤᱫᱽᱨᱟᱹ ᱵᱟᱠᱚ ᱨᱳᱡᱽᱜᱟᱨᱟ, ᱤᱧ ᱨᱮᱱ ᱠᱩᱲᱤ ᱜᱤᱫᱽᱨᱟᱹ ᱱᱚᱜᱼᱚᱭ ᱫᱚᱢᱮ ᱠᱤᱱ ᱨᱳᱡᱽᱜᱟᱨᱟ᱾ ᱱᱚᱜᱼᱚᱭ ᱛᱮᱦᱮᱧ ᱦᱚᱯᱚᱱ ᱮᱭᱟ ᱯᱨᱚᱛᱷᱚᱢ ᱴᱟᱠᱟ ᱛᱟᱭ, ᱪᱮᱫ ᱴᱟᱠᱟ ᱛᱚ? ᱤᱭᱩᱴᱩᱵᱽ, ᱤᱭᱩᱴᱩᱵᱽ᱾ ᱤᱭᱩᱴᱩᱵᱽ᱾ ᱤᱭᱩᱴᱩᱵᱽ ᱴᱟᱠᱟ᱾ ᱜᱮ ᱦᱟᱸᱜ ᱤᱧ ᱞᱟᱹᱭ ᱟᱯᱮ ᱠᱟᱱᱟ᱾ ᱟᱢ ᱞᱮᱠᱷᱟᱭ ᱢᱮ ᱟᱨ ᱦᱚᱯᱚᱱ ᱮᱨᱟ ᱢᱤᱫ ᱫᱷᱟᱣ ᱞᱮᱠᱷᱟ ᱦᱚᱪᱚᱣᱟᱭ ᱢᱮ᱾ ᱤᱧᱟᱹᱜ ᱠᱨᱮᱰᱤᱴ? ᱟᱢᱟᱜ ᱛᱚ ᱯᱷᱩᱞ ᱠᱨᱮᱰᱤᱴ᱾ 2000᱾ ᱟᱢᱟᱜ ᱯᱷᱮ᱾ ᱵᱷᱟᱜᱽᱜᱤᱥ ᱤᱧᱤᱧ ᱵᱟᱯᱞᱟᱭᱮᱱ᱾ 2000᱾ 5000᱾ ᱟᱪᱪᱷᱟ, ᱥᱚᱧᱡᱚᱭ? 6000᱾ 7000᱾ 8000᱾ ᱦᱟᱱᱛᱮ ᱪᱳᱨ ᱢᱤᱫᱴᱟᱝ ᱮ ᱩᱭᱩᱝ ᱫᱟᱭ ᱜᱚ᱾ 14, 14.5᱾ ᱦᱮᱸ᱾ ᱱᱚᱣᱟ ᱫᱚ ᱢᱤᱫ ᱫᱷᱟᱣ ᱨᱮᱱᱟᱜ? ᱢᱤᱫ ᱫᱷᱟᱣ ᱨᱮᱱᱟᱜ ᱱᱚᱛᱮ ᱫᱚ ᱥᱮ ᱢᱤᱫ ᱫᱷᱟᱣ? ᱢᱤᱫ ᱫᱷᱟᱣ ᱨᱮᱱᱟᱜ ᱟᱨ ᱢᱤᱫᱴᱟᱝ ᱨᱮᱱᱟᱜ ᱵᱟᱹᱠᱤ ᱢᱮᱱᱟᱜ ᱛᱟᱭ ᱜᱮᱭᱟ᱾ ᱵᱟᱹᱠᱤ ᱢᱮᱱᱟᱜ ᱛᱟᱭ ᱜᱮᱭᱟ᱾ ᱟᱥᱚᱜ ᱠᱟᱹᱱᱟᱹᱧ ᱟᱨᱠᱤ ᱵᱟᱹᱠᱤ᱾ ᱟᱜᱚᱥᱴ ᱨᱮ ᱵᱟᱹᱱᱩᱜ᱾ ᱛᱤᱱᱟᱹᱜ ᱫᱤᱱ ᱟᱴᱚᱠ ᱠᱟᱱ ᱛᱟᱦᱮᱸᱫ? ᱦᱮᱸ, ᱢᱮᱱ ᱠᱟᱫᱟ ᱛᱚ ᱤᱧ ᱟᱞᱚᱢ ᱞᱟᱹᱭᱟ᱾ ᱪᱮᱫ ᱮᱢ ᱟᱹᱭᱠᱟᱹᱣ ᱠᱮᱫᱟ? ᱞᱟᱹᱭ ᱢᱮ᱾ ᱞᱟᱹᱭ ᱢᱮ, ᱢᱟ ᱟᱫᱤ ᱠᱩᱞᱤᱭᱮᱢ, ᱤᱱᱴᱟᱨᱵᱷᱤᱭᱩ᱾ ᱤᱧ ᱚᱱᱟ ᱨᱮᱱᱟᱜ ᱢᱟᱱᱮ ᱪᱤᱱᱛᱟᱹ ᱨᱤᱧ ᱛᱟᱦᱮᱸ ᱠᱟᱱᱟ, ᱢᱮᱱᱫᱟᱹᱧ ᱜᱤᱫᱟᱹᱨ ᱩᱱᱟᱹᱜ ᱫᱤᱱ ᱪᱟᱧᱪᱤ ᱜᱟᱰᱟ ᱪᱟᱧᱪᱤ ᱞᱮᱠᱟ ᱜᱚᱴᱟ ᱮᱱᱮᱡ ᱵᱟᱲᱟᱭᱮᱫ ᱛᱟᱦᱮᱸᱫ ᱫᱚ, ᱴᱟᱠᱟ ᱵᱚᱞᱚᱜ, ᱴᱟᱠᱟ ᱵᱚᱞᱚᱜ ᱠᱚ ᱞᱟᱹᱭᱮᱫ ᱫᱚ, ᱴᱟᱠᱟ ᱛᱤᱥ ᱵᱚᱞᱚᱜᱼᱟ? ᱟᱪᱪᱷᱟ, ᱟᱢ ᱤᱧᱟᱹᱜ ᱵᱷᱤᱰᱤᱭᱳ ᱛᱚᱢ ᱧᱮᱞ ᱜᱮᱭᱟ, ᱢᱟᱱᱮ ᱱᱚᱝᱠᱟ ᱠᱳᱱᱳ ᱢᱟᱱᱮ ᱵᱷᱤᱰᱤᱭᱳᱢ ᱧᱮᱞ ᱟᱠᱟᱫ ᱛᱤᱧᱟᱹ ᱡᱟᱦᱟᱸ ᱫᱚ ᱵᱟᱹᱲᱤᱡ ᱜᱮᱭᱟ ᱟᱨᱠᱤ? ᱡᱩᱫᱤᱢ ᱧᱮᱞᱟ, ᱢᱟᱱᱮ ᱤᱧ ᱫᱚ ᱞᱟᱹᱭᱟᱹᱧ ᱢᱮ, ᱟᱢ ᱦᱚᱸ ᱡᱮ ᱟᱢ ᱦᱚᱸ ᱫᱤᱫᱤ ᱦᱚᱸ ᱡᱚᱛᱚ ᱦᱚᱲ ᱜᱮ ᱢᱮᱱᱟᱜ ᱯᱮᱭᱟ, ᱦᱚᱯᱚᱱ ᱮᱨᱟ ᱦᱚᱸ ᱢᱮᱱᱟᱭᱟ, ᱡᱮ ᱚᱱᱠᱟᱱ ᱠᱳᱱᱳ ᱵᱷᱤᱰᱤᱭᱳ ᱡᱩᱫᱤ ᱯᱮ ᱧᱮᱞ ᱛᱤᱧᱟ ᱡᱮ ᱵᱟᱹᱲᱤᱡ ᱵᱷᱤᱰᱤᱭᱳᱧ ᱵᱮᱱᱟᱣ ᱮᱫᱟ, ᱚᱱᱟ ᱞᱟᱹᱭᱟᱹᱧ ᱯᱮ, ᱦᱚᱯᱚᱱ ᱮᱨᱟ, ᱵᱟᱝ? ᱚᱵᱚᱥᱥᱳᱭᱮᱢ ᱞᱟᱹᱭᱟᱹᱧᱟ᱾ ᱢᱤᱫᱴᱤᱡ ᱮᱱᱮᱡ ᱞᱤᱧ ᱧᱮᱞᱮᱫ ᱠᱟᱱ ᱛᱟᱦᱮᱸ ᱦᱚᱞᱟ ᱜᱮ, ᱟᱹᱰᱤ ᱪᱮᱦᱨᱟ ᱮᱱᱮᱡ ᱞᱤᱧ ᱠᱩᱥᱤᱭᱟᱜ ᱠᱟᱱ ᱛᱟᱦᱮᱸ᱾ ᱚᱲᱟᱜ ᱨᱮᱱ ᱦᱚᱲ ᱜᱮ ᱫᱚᱢᱮ ᱠᱩᱥᱤᱭᱟᱛᱤᱧ ᱠᱚ, ᱮᱴᱟᱜ ᱠᱚ ᱠᱩᱥᱤᱭᱟᱛᱤᱧ ᱵᱟᱠᱚ ᱠᱩᱥᱤᱭᱟᱛᱤᱧ᱾ ᱦᱚᱞᱟᱱᱟᱜ ᱚᱠᱟᱴᱟᱜ ᱥᱮᱨᱮᱧ ᱨᱮ? ᱪᱮᱫ ᱪᱚ ᱥᱮᱨᱮᱧ ᱛᱟᱦᱮᱸᱫ᱾ ᱟᱹᱰᱤ ᱯᱷᱟᱥᱴ ᱠᱞᱟᱥ ᱚᱱᱟ ᱮᱠᱴᱤᱝ ᱛᱮ ᱦᱩᱭ ᱠᱟᱱᱟ ᱥᱮᱨᱮᱧ ᱥᱟᱶᱛᱮ᱾ ᱪᱮᱫ ᱟᱞᱟᱠ ᱡᱟᱹᱲᱤ ᱞᱮᱠᱟᱧ ᱦᱟᱨᱟᱭᱮᱱᱟ, ᱪᱮᱫ ᱚᱱᱮ ᱚᱱᱟ᱾ ᱟᱞᱟᱠ ᱡᱟᱹᱲᱤ ᱞᱮᱠᱟᱧ ᱦᱟᱨᱟᱭᱮᱱᱟ? ᱤᱧ ᱜᱮ ᱵᱟᱹᱧ ᱫᱤᱥᱟᱹᱭᱮᱫᱟ ᱪᱮᱫ ᱚᱠᱟᱴᱟᱜ ᱛᱮ᱾ ᱪᱮᱫ ᱠᱟᱞᱟᱨ ᱥᱟᱹᱲᱤ ᱵᱟᱸᱫᱮ ᱠᱟᱱᱟ? ᱥᱟᱡᱟᱣ ᱠᱟᱱ ᱛᱟᱦᱮᱸ ᱫᱚ ᱮᱱ ᱦᱤᱞᱳᱜ᱾ ᱥᱟᱥᱟᱝ ᱥᱟᱹᱲᱤ ᱛᱮ? ᱥᱟᱥᱟᱝ ᱥᱟᱹᱲᱤ ᱛᱮ? ᱚ, ᱚᱱᱟ ᱯᱨᱚᱯᱷᱟᱭᱤᱞ ᱯᱤᱠ ᱤᱧ ᱮᱱᱮᱡ ᱠᱟᱛᱮ ᱫᱚ ᱚᱱᱮ ᱚᱱᱟ᱾ ᱢᱟ ᱦᱚᱯᱚᱱ ᱮᱨᱟ, ᱟᱢ ᱞᱟᱹᱭ ᱢᱮ᱾ First class. Thank you. ᱟᱹᱰᱤ ᱯᱷᱟᱥᱴ ᱠᱞᱟᱥ ᱦᱩᱭ ᱦᱮᱸ ᱛᱚ, ᱟᱫᱚ ᱞᱟᱹᱭ ᱢᱮ ᱢᱟ, ᱪᱮᱫ ᱞᱮᱠᱟᱢ ᱟᱹᱭᱠᱟᱹᱣ ᱫᱟ ᱤᱧᱟᱹᱜ ᱯᱷᱟᱨᱥᱴ ᱯᱮᱢᱮᱱᱴ ᱧᱟᱢ ᱠᱟᱛᱮ? ᱟᱨ ᱥᱚᱧᱡᱚᱭ ᱫᱚ ᱪᱟᱞᱟᱣᱮᱱ ᱫᱚᱭ᱾ ᱪᱮᱫ ᱦᱚᱸ ᱵᱟᱠᱚ ᱨᱚᱲ ᱫᱮ᱾ ᱟᱹᱰᱤ ᱱᱟᱯᱟᱭ᱾ ᱥᱚᱧᱡᱚᱭ, ᱪᱟᱞᱟᱣᱮᱱ ᱫᱚᱢ? ᱟᱹᱰᱤ ᱠᱩᱥᱤ, ᱟᱹᱰᱤ ᱱᱟᱯᱟᱭ᱾ ᱟᱨᱚ ᱱᱚᱝᱠᱟ ᱜᱮ ᱵᱚᱞᱚᱱ ᱢᱟ᱾ ᱟᱨᱚ ᱱᱚᱝᱠᱟ ᱜᱮ, ᱟᱨᱚ ᱮᱱᱮᱡ ᱤᱫᱤ ᱢᱮ ᱚᱱᱠᱟ ᱜᱮ᱾ ᱱᱚᱝᱠᱟ ᱮᱱᱮᱡ ᱤᱫᱤ ᱢᱮ᱾ ᱜᱚᱜᱚ ᱛᱟᱹᱠᱤᱱ ᱦᱚᱯᱚᱱ ᱛᱟᱹᱠᱤᱱ ᱤᱧ ᱢᱮᱛᱟ ᱠᱤᱱᱟ, "ᱪᱚᱞᱚ ᱵᱷᱤᱰᱤᱭᱳ ᱵᱚᱱ ᱠᱚᱨᱟᱣ ᱟᱵᱚᱱ, ᱯᱷᱮᱢᱤᱞᱤ ᱵᱷᱤᱰᱤᱭᱳ ᱠᱚ", ᱠᱤᱱᱛᱩ ᱫᱚᱨᱠᱟᱨ ᱦᱩᱭᱩᱜᱼᱟ, ᱯᱟᱲᱦᱟᱜ ᱵᱟᱹᱜᱤ ᱢᱮ᱾ ᱠᱤ ᱠᱟᱛᱷᱟ? ᱢᱟᱥᱮ᱾ ᱪᱮᱫ ᱞᱮᱠᱟ ᱥᱚᱧᱡᱚᱭ? ᱟᱢ ᱞᱟᱹᱭᱟᱢ, ᱞᱟᱹᱭᱟᱢ, ᱤᱧ ᱫᱚ ᱠᱚᱲᱟ ᱜᱤᱫᱽᱨᱟᱹ ᱦᱩᱭ ᱠᱟᱱ ᱛᱤᱧᱟ, ᱪᱤᱱᱛᱟᱹ ᱵᱟᱹᱱᱩᱜ ᱛᱤᱧᱟ, ᱠᱤᱱᱛᱩ ᱤᱧ ᱧᱮᱞ ᱢᱮᱭᱟ ᱠᱩᱲᱤ ᱜᱤᱫᱽᱨᱟᱹ ᱦᱩᱭ ᱠᱟᱛᱮ ᱴᱟᱠᱟ ᱞᱮᱠᱷᱟᱭ ᱢᱮ᱾ ᱫᱟᱯᱟᱭ ᱫᱩᱯᱩᱭ᱾ ᱮ ᱥᱚᱧᱡᱚᱭ, ᱡᱚᱴᱮᱫ ᱟᱢ ᱥᱮ ᱪᱮᱫ ᱠᱟᱹᱴᱤᱡ? ᱤᱧᱟᱹᱜ ᱤᱭᱩᱴᱤᱭᱩᱵ ᱨᱮᱱᱟᱜ ᱯᱷᱟᱥᱴ ᱯᱮᱢᱮᱱᱴ 200 ᱴᱟᱠᱟ᱾ ᱦᱟᱹᱱᱤ ᱠᱟᱠᱩ ᱟᱞᱚᱯᱮ ᱮᱢᱟᱭᱟ, ᱱᱩᱭ ᱫᱚ᱾ ᱦᱟᱯᱮᱭᱟ᱾ ᱱᱩᱭ ᱫᱚ ᱟᱹᱰᱤ ᱡᱳᱨ᱾ ᱚᱲᱮᱡ ᱟᱵᱮᱱ ᱟᱵᱮᱱ ᱫᱚ ᱡᱟᱧ᱾ ᱡᱳᱨ ᱜᱮᱭᱟ᱾ ᱪᱮᱫ ᱞᱮᱠᱟᱢ ᱟᱹᱭᱠᱟᱹᱣ ᱫᱟ ᱥᱚᱧᱡᱚᱭ, ᱟᱢ ᱞᱟᱹᱭ ᱢᱮ᱾ ᱟᱢ ᱞᱟᱹᱭ ᱢᱮ, ᱞᱟᱹᱭ ᱫᱚ ᱥᱚᱧᱡᱚᱭ ᱵᱟᱝ᱾ ᱱᱚᱜᱼᱚᱭ ᱱᱚᱝᱠᱟ ᱛᱮ ᱴᱟᱠᱟ ᱨᱳᱡᱽᱜᱟᱨᱚᱜ ᱠᱟᱱᱟ, ᱟᱨᱦᱚᱸ ᱱᱚᱝᱠᱟ᱾ ᱟᱢ ᱠᱟᱹᱴᱤᱡ ᱦᱚᱸ ᱠᱟᱹᱴᱤᱡ ᱫᱟᱣ ᱮᱢᱟᱭ ᱢᱮ᱾ ᱦᱟᱯᱮ, ᱦᱟᱯᱮ, ᱦᱟᱯᱮ᱾ ᱞᱮᱠᱷᱟ ᱨᱮᱱᱟᱜ, ᱞᱮᱠᱷᱟ ᱨᱮᱱᱟᱜ᱾ ᱦᱮᱸ, ᱵᱟᱹᱱᱩᱜ ᱠᱚᱛᱟᱭᱟ ᱛᱚ ᱠᱩᱲᱤ ᱜᱤᱫᱽᱨᱟᱹ᱾ ᱜᱟᱹᱥᱤᱡ ᱩᱛᱟᱹᱨ ᱠᱮᱫᱟᱭ ᱞᱮᱠᱷᱟ ᱞᱮᱠᱷᱟ ᱛᱮ᱾ 29, ᱢᱤᱫᱴᱤᱡ ᱵᱟᱹᱱᱩᱜᱼᱟ᱾ 29 ᱢᱮᱱᱟᱜᱼᱟ᱾ ᱦᱮᱸ, 29 ᱢᱟᱱᱮ ᱛᱤᱱᱟᱹᱜ? 14.5᱾ ᱤᱱᱟᱹᱜ ᱜᱮ᱾ ᱢᱮ, ᱠᱚᱢᱤᱧ ᱠᱚᱥᱴᱚ ᱠᱟᱱᱟ ᱩᱱᱟᱹᱜ ᱫᱤᱱ ᱫᱷᱚᱨᱮ᱾ ᱪᱟᱨᱨᱟ ᱵᱚᱦᱚᱜ ᱨᱮ ᱡᱚᱦᱟᱨ᱾ ᱡᱚᱦᱟᱨ, ᱜᱚᱢᱠᱮ, ᱡᱚᱦᱟᱨ᱾ ᱱᱚᱜᱼᱚᱭ ᱟᱜᱚᱥᱴ ᱨᱮ ᱟᱨᱚ ᱵᱚᱞᱚᱱ ᱠᱟᱱᱟ᱾ ᱵᱚᱞᱚ ᱠᱟᱱ ᱜᱮᱭᱟ, ᱵᱚᱞᱚ ᱟᱜᱚᱥᱴ ᱫᱚ᱾ ᱟᱜᱚᱥᱴ 23 ᱛᱟᱹᱨᱤᱠᱷ, 22 ᱛᱟᱹᱨᱤᱠᱷ ᱯᱚᱨ, 21 ᱛᱟᱹᱨᱤᱠᱷ ᱯᱚᱨ᱾ ᱪᱮᱴᱷᱟᱭᱮᱱᱟᱢ ᱡᱟᱹᱯᱤᱫ ᱠᱚ ᱟᱢ? ᱟᱫᱚ ᱫᱚᱨᱠᱟᱨ ᱵᱟᱹᱱᱩᱜᱼᱟ᱾ ᱠᱤᱱᱛᱩ ᱢᱚᱱᱮ ᱨᱮ ᱢᱤᱫᱴᱮᱱ ᱪᱤᱱᱛᱟᱹ ᱫᱚ ᱞᱟᱜᱟᱣᱤᱧ ᱠᱟᱱ ᱛᱟᱦᱮᱸ, ᱦᱚᱯᱚᱱ ᱴᱟᱢ ᱠᱷᱚᱡᱮ ᱠᱟᱱᱟ ᱪᱮᱫᱟᱜ ᱩᱱᱟᱹᱜ? ᱮᱱᱟᱱ ᱠᱷᱚᱱ᱾ ᱟᱹᱞᱤᱧ ᱫᱚ ᱪᱮᱫ ᱵᱷᱤᱰᱤᱭᱳᱢ ᱠᱚᱨᱟᱣ ᱦᱚᱪᱚ ᱞᱤᱧᱟ? ᱚᱱᱠᱟᱭ ᱫᱤᱱ ᱵᱷᱤᱰᱤᱭᱳᱢ ᱠᱚᱨᱟᱣ ᱦᱚᱪᱚ ᱞᱤᱧᱟ᱾ ᱛᱟᱦᱞᱮ ᱦᱚᱲᱤᱧ ᱧᱮᱞ ᱠᱚᱜᱮ᱾ ᱢᱟᱱᱮ ᱱᱚᱣᱟ ᱫᱚ ᱵᱟᱢ ᱴᱷᱤᱠᱟᱹᱭ ᱠᱟᱛᱮ, ᱴᱷᱤᱠ ᱜᱮᱭᱟ᱾ ᱠᱟᱹᱢᱤ ᱦᱚᱪᱚ ᱠᱚᱣᱟᱢ, ᱦᱮᱸ, ᱟᱫᱚ ᱦᱚᱸᱜᱼᱚᱭ ᱛᱚ ᱯᱚᱭᱥᱟ ᱫᱚ ᱦᱩᱭ ᱠᱟᱱᱟ, ᱟᱫᱚ ᱟᱡ ᱫᱤᱫᱤᱭᱟᱜ ᱢᱮᱫᱦᱟ ᱧᱮᱞ ᱛᱟᱭ ᱯᱮ ᱵᱮᱪᱟᱨᱟ᱾ ᱜᱤᱛᱤᱡ ᱠᱟᱱ ᱛᱟᱦᱮᱸᱧ, ᱤᱧ ᱴᱮᱭᱚᱝ ᱵᱮᱨᱮᱫ ᱟᱹᱜᱩ ᱠᱟᱫᱤᱧᱟ ᱟᱨᱮ ᱢᱮᱱᱫᱟ, "ᱪᱚᱞᱚ ᱵᱷᱤᱰᱤᱭᱳ ᱠᱚᱨᱟᱣ ᱞᱮ᱾" ᱟᱯᱮ ᱞᱟᱹᱭ ᱯᱮᱥᱮ, ᱤᱧ ᱦᱚᱸ ᱯᱚᱭᱥᱟ ᱮᱢ ᱫᱚᱨᱠᱟᱨ ᱥᱮ ᱵᱟᱝ? ᱦᱮᱸ, ᱮᱱᱚ ᱩᱱᱟᱹᱜ ᱠᱟᱹᱴᱤᱡ ᱠᱷᱚᱱ ᱤᱧ ᱯᱚᱭᱥᱟ ᱮᱢ ᱠᱟᱛᱮ ᱤᱧ ᱯᱟᱲᱦᱟᱣ ᱦᱚᱪᱚ ᱠᱮᱫᱮᱭᱟ, ᱦᱟᱨᱟ ᱠᱮᱫᱮᱭᱟᱹᱧ, ᱡᱚᱛᱚ ᱠᱤᱪᱷᱩ ᱠᱮᱫ ᱛᱟᱭᱟᱹᱧ, ᱦᱮᱸ ᱥᱮ? ᱟᱸᱡᱚᱢ ᱢᱮ᱾ ᱱᱩᱭᱟᱜ ᱤᱡ ᱜᱮᱸᱫᱽᱨᱮᱡ ᱦᱚᱸ ᱤᱧᱤᱧ ᱠᱚᱪᱞᱟᱣ ᱟᱠᱟᱫ ᱛᱟᱭᱟ᱾ ᱛᱟᱨᱯᱚᱨᱮ ᱡᱚᱛᱚ ᱠᱷᱚᱱ ᱵᱮᱥᱤ ᱡᱩᱫᱤ ᱱᱩᱭᱟᱜ ᱪᱮᱱᱮᱞ ᱜᱨᱳ ᱟᱠᱟᱫ ᱛᱟᱭᱟ, ᱚᱱᱟ ᱫᱚ ᱦᱩᱭᱩᱜ ᱠᱟᱱᱟ ᱤᱧᱟᱹᱜ ᱵᱟᱯᱞᱟ᱾ ᱵᱷᱟᱜᱽᱜᱤᱥ ᱤᱧ ᱵᱟᱯᱞᱟᱭᱮᱱ ᱛᱮ᱾ ᱴᱷᱤᱠ ᱟᱪᱷᱮ, ᱤᱧ ᱢᱟᱱᱟᱣ ᱫᱟᱹᱧ, ᱦᱮᱸ, ᱠᱤᱱᱛᱩ ᱡᱚᱠᱷᱚᱱ ᱟᱢ ᱦᱟᱸᱜ ᱜᱤᱫᱽᱨᱟᱹ ᱮᱸᱜᱟᱛᱚᱜ ᱟᱢ, ᱵᱟᱯᱞᱟ ᱠᱮᱫ ᱢᱮᱭᱟ ᱞᱮ, ᱟᱫᱚ ᱛᱚ ᱟᱢᱟᱜ ᱫᱚ, ᱢᱟᱱᱮ ᱤᱧ ᱫᱚ ᱦᱟᱸᱜ ᱛᱚ ᱢᱤᱫ ᱫᱤᱱ ᱫᱚ ᱠᱟᱹᱠᱤ ᱵᱮᱱᱟᱜ ᱜᱮ ᱞᱟᱜᱟᱣ ᱤᱧᱟ᱾ ᱛᱚ ᱤᱧ ᱡᱚᱠᱷᱚᱱ ᱟᱢᱨᱮᱱ ᱜᱤᱫᱽᱨᱟᱹ ᱟᱜ ᱥᱮᱵᱟ ᱡᱚᱛᱚᱱᱮᱭᱟᱹᱧ ᱦᱟᱸᱜ, ᱤᱡ ᱜᱮᱸᱫᱽᱨᱮᱡ ᱠᱚᱧ ᱥᱟᱯᱷᱟᱭ ᱛᱟᱭᱟᱹᱧ, ᱯᱮᱢᱯᱟᱥ ᱠᱚᱧ ᱜᱤᱰᱤ ᱠᱟᱛᱟᱭᱟᱹᱧ, ᱛᱚᱠᱷᱚᱱ ᱠᱤ ᱟᱢ ᱯᱚᱭᱥᱟᱢ ᱚᱱᱟ ᱞᱟᱹᱜᱤᱫ ᱫᱚ ᱦᱟᱸᱜ ᱠᱷᱟᱱ ᱫᱚ ᱟᱵᱚᱨᱮᱱ ᱦᱟᱱᱦᱟᱨ ᱜᱚᱜᱚ ᱟᱨ ᱤᱭᱟᱹ ᱢᱮᱱᱟᱭᱟ, ᱜᱚᱜᱚ ᱢᱮᱱᱟᱜ ᱟᱠᱟᱫ ᱜᱮᱭᱟ᱾ ᱮ ᱢᱟ, ᱡᱮ ᱟᱢ ᱪᱟᱞᱟᱜ ᱟᱢ ᱥᱮ ᱤᱧᱮᱢ ᱵᱷᱮᱡᱟᱧᱟ, ᱞᱟᱹᱭ ᱢᱮᱥᱮ? ᱪᱟᱞᱟᱜᱼᱟ, ᱪᱮᱫᱟᱜ ᱵᱟᱭ ᱪᱟᱞᱟᱜᱼᱟ? ᱪᱟᱞᱟᱣ ᱫᱚᱧ ᱪᱟᱞᱟᱜᱼᱟ, ᱟᱫᱚ ᱠᱤᱱᱛᱩ ᱟᱢᱟᱜ ᱦᱚᱸᱛᱚ ᱚᱱᱟᱨᱮ ᱢᱮᱱᱟᱜ ᱛᱟᱢᱟ ᱥᱮ, ᱟᱢ ᱫᱚ ᱠᱟᱹᱠᱤ᱾ ᱚᱵᱚᱥᱥᱳᱭ, ᱠᱟᱹᱠᱤ ᱵᱚᱞᱮ ᱠᱟᱛᱷᱟ᱾ ᱪᱮᱫ ᱞᱮᱠᱟ ᱟᱹᱭᱠᱟᱹᱣ? ᱟᱢ ᱫᱚ ᱵᱟᱢ ᱵᱟᱲᱟᱭᱟ, ᱠᱷᱟᱹᱞᱤ ᱪᱮᱫ ᱵᱟᱝ, ᱱᱚᱣᱟ ᱞᱟᱦᱟ 10,000 ᱮ ᱮᱢ ᱦᱚᱴᱚ ᱠᱟᱫᱤᱧ᱾ 10,000 ᱥᱮ ᱚᱱᱟ ᱵᱟᱢ ᱞᱟᱹᱭ ᱟᱹᱫᱤᱧ, ᱞᱟᱹᱭ᱾ ᱚᱱᱟ ᱫᱚᱢ ᱞᱟᱹᱭ 10,000 ᱫᱚ ᱪᱮᱫ ᱨᱮᱱᱟᱜ ᱵᱚᱞᱚᱱ ᱛᱟᱢᱟ? ᱤᱧᱟᱹᱜ ᱚᱱᱟ ᱥᱠᱚᱞᱟᱨᱥᱤᱯ ᱴᱟᱠᱟ᱾ ᱮ ᱢᱟ, ᱟᱢ ᱥᱮᱨᱮᱧ ᱞᱮ, ᱚᱱᱟ ᱠᱚ ᱦᱩᱭᱱᱟ ᱛᱚ? ᱚ, ᱥᱟᱹᱨᱤ ᱜᱮ, ᱚᱱᱟ ᱢᱟᱧ ᱦᱤᱲᱤᱧ ᱠᱮᱫᱟ᱾ ᱥᱮᱨᱮᱧ ᱵᱟᱠᱷᱨᱟ ᱫᱚ᱾ ᱡᱚᱛᱚ ᱵᱟᱠᱷᱨᱟ ᱜᱮᱛᱚ᱾ ᱦᱮᱸ, ᱡᱚᱛᱚ ᱜᱮᱛᱚᱧ ᱮᱢᱟᱫ ᱢᱮᱭᱟ᱾ ᱮᱨᱯᱚᱨ ᱟᱢ ᱪᱮᱫ ᱠᱟᱛᱮ, ᱥᱚᱝᱥᱟᱨ ᱫᱚ ᱟᱢᱟᱜ, ᱮᱨᱯᱚᱨ ᱟᱢ ᱪᱮᱫ ᱠᱟᱛᱮᱢ ᱠᱷᱚᱨᱪᱟᱭᱟ ᱵᱟᱢ ᱠᱷᱚᱨᱪᱟᱭᱟ, ᱚᱱᱟ ᱫᱚ ᱟᱢᱟᱜ ᱫᱟᱭᱤᱛᱛᱚ, ᱵᱟᱝ ᱦᱚᱯᱚᱱ ᱴᱟ, ᱦᱮᱸ? ᱚᱱᱟ ᱢᱟᱧ ᱵᱩᱡᱮᱫ ᱜᱮ, ᱱᱚᱣᱟ ᱴᱟᱠᱟᱧ ᱦᱚᱸᱜᱼᱚᱭ ᱱᱩᱱᱟᱹᱜ ᱪᱮᱦᱨᱟᱧ ᱥᱟᱵ ᱫᱟ, ᱱᱚᱣᱟ ᱦᱟᱸᱜ ᱚᱠᱟ ᱦᱤᱞᱳᱜ ᱪᱚᱝ 20,000 ᱴᱟᱠᱟ ᱯᱷᱩᱴ ᱢᱮᱱᱛᱮᱢ ᱠᱷᱚᱭᱤᱧᱟ᱾ ᱟᱫᱚ ᱢᱟ, ᱤᱧ ᱛᱚ ᱤᱧ ᱯᱟᱲᱦᱟᱣ ᱦᱚᱪᱚᱧ ᱠᱟᱱ ᱠᱷᱟᱡ ᱫᱚ ᱵᱟᱹᱧ ᱯᱟᱲᱦᱟᱜᱼᱟ, ᱦᱚᱯᱚᱱ ᱴᱟᱭ ᱞᱟᱹᱭ ᱠᱮᱫ ᱞᱮᱠᱟ᱾ ᱜᱷᱩᱨᱟᱹ, ᱫᱟᱬᱟ ᱵᱟᱲᱟᱭᱟᱹᱧ᱾ ᱟᱨ ᱚᱱᱠᱟ ᱢᱟᱡᱷᱮ ᱢᱚᱫᱽᱫᱷᱮ ᱥᱮᱨᱮᱧᱟᱭ ᱢᱮ᱾ ᱴᱟᱴᱠᱟ ᱱᱩᱭ ᱫᱚ, ᱢᱟᱱᱮ, ᱠᱳᱱᱳ ᱣᱤᱫᱟᱣᱩᱴ ᱯᱨᱤᱯᱟᱨᱮᱥᱚᱱ, ᱪᱚᱞᱚ, ᱪᱮᱫ ᱠᱟᱹᱴᱤᱡ ᱥᱮᱨᱮᱧ ᱢᱤᱫᱴᱟᱝ, ᱚᱱᱠᱟ ᱞᱮᱠᱷᱟᱱ ᱫᱚ ᱵᱟᱝ ᱦᱩᱭᱩᱜᱼᱟ᱾ ᱠᱟᱹᱴᱤᱡ ᱫᱚ ᱯᱨᱤᱯᱟᱨᱮᱥᱚᱱ ᱦᱟᱛᱟᱣ᱾ ᱮᱱ ᱦᱤᱞᱳᱜ ᱩᱱ ᱫᱚ ᱚᱸᱰᱮ ᱚᱞᱨᱮᱰᱤ ᱵᱷᱤᱰᱤᱭᱳ ᱠᱚᱨᱮᱧ ᱫᱷᱩᱨᱟᱹᱣ ᱠᱟᱱᱟ, ᱩᱱ ᱡᱚᱠᱷᱚᱱ ᱟᱢᱮᱢ ᱢᱤᱛᱟᱹᱧᱟ᱾ ᱦᱮᱸ᱾ ᱟᱹᱰᱤ ᱪᱮᱦᱨᱟ ᱤᱭᱟᱹ᱾ ᱢᱩᱪᱟᱹᱫ ᱠᱟᱛᱷᱟ ᱫᱚ ᱪᱮᱫ ᱤᱧ ᱞᱟᱹᱭᱟ, ᱤᱱᱟᱹᱜᱤᱧ ᱞᱟᱹᱭᱟ, ᱫᱚᱢᱮ ᱜᱤᱫᱟᱹᱨ ᱥᱮᱨᱮᱧ ᱠᱤᱱ ᱢᱤᱛᱟᱹᱧᱟ, ᱥᱮᱨᱮᱧ ᱫᱚ ᱵᱟᱲᱟᱭ ᱫᱩᱧ ᱵᱟᱲᱟᱭ ᱜᱮᱭᱟ, ᱠᱤᱱᱛᱩ ᱪᱮᱫ ᱞᱮᱠᱟᱱᱟᱜ ᱥᱮᱨᱮᱧ ᱤᱧᱟᱹᱜ ᱯᱮ ᱠᱩᱥᱤᱭᱟᱜᱼᱟ, ᱚᱱᱟᱜᱮ ᱠᱚᱢᱮᱱᱴ ᱛᱟᱞᱟᱛᱮ ᱵᱟᱲᱟᱭ ᱦᱚᱪᱚᱭ ᱯᱮ᱾ ᱦᱮᱸ᱾ ᱟᱨ ᱞᱟᱹᱭᱟᱹᱧᱟᱹᱧ, ᱟᱨᱤᱧ ᱥᱮᱨᱮᱧ ᱟᱯᱮᱭᱟ᱾ ᱟᱢ ᱵᱟᱵᱟ ᱢᱤᱫᱴᱟᱝ ᱠᱟᱛᱷᱟᱭ ᱞᱟᱹᱭᱟᱹᱧ ᱠᱟᱱ ᱛᱟᱦᱮᱸᱫ, ᱴᱟᱠᱟ ᱫᱚ ᱯᱮᱭᱟ ᱡᱤᱱᱤᱥ ᱨᱮ ᱢᱮᱱᱟᱜᱼᱟ᱾ ᱪᱮᱫ ᱨᱮ? ᱟᱫᱚ ᱠᱩᱞᱤᱧ ᱢᱮ᱾ ᱪᱮᱫ ᱨᱮ? ᱜᱟᱪᱮ, ᱢᱟᱪᱮ ᱟᱨ ᱱᱟᱪᱮ᱾ এই তিনেতে। এই তিনেতে টাকা আছে। ᱜᱟᱪᱷᱮ? ᱜᱟᱪᱷᱮ, ᱢᱟᱪᱷᱮ ᱟᱨ ᱱᱟᱪᱮ? নাচে। এই তিনেতে টাকা আছে। ᱟᱫᱚ ᱪᱮᱫᱠᱟ ᱠᱟᱹᱴᱤᱡ ᱵᱤᱥᱞᱮᱥᱚᱱ ᱵᱤᱱ᱾ ᱵᱤᱥᱞᱮᱥᱚᱱ ᱫᱚ ᱪᱮᱫ? ᱡᱮ ᱮᱱᱮᱡ ᱥᱮᱨᱮᱧ ᱛᱮᱦᱚᱸ ᱴᱟᱠᱟ ᱢᱮᱱᱟᱜᱼᱟ, ᱢᱚᱱ ᱫᱤᱭᱮ ᱛᱚᱵᱮ ᱠᱚᱨᱟᱣ ᱦᱩᱭᱩᱜᱼᱟ ᱡᱚᱛᱚᱱᱟᱜ ᱜᱮ, ᱠᱷᱟᱹᱞᱤ ᱚᱱᱟ ᱨᱟᱹᱥᱠᱟᱹ ᱥᱩᱢᱩᱝ ᱞᱟᱹᱜᱤᱫ ᱛᱮᱫᱚ ᱵᱟᱝ᱾ ᱦᱟᱹᱠᱩ ᱪᱟᱥ ᱠᱷᱚᱱ ᱦᱟᱹᱠᱩ ᱨᱮᱦᱚᱸ ᱴᱟᱠᱟ ᱢᱮᱱᱟᱜᱼᱟ᱾ ᱦᱟᱹᱠᱩ ᱨᱮ ᱪᱟᱥ ᱠᱚᱢ, ᱦᱟᱹᱠᱩ ᱛᱮᱦᱚᱸ ᱴᱟᱠᱟ ᱢᱮᱱᱟᱜᱼᱟ᱾ ᱫᱟᱨᱮ ᱨᱚᱦᱚᱭ ᱢᱮ᱾ ᱫᱟᱨᱮ ᱨᱚᱦᱚᱭ ᱢᱮ᱾ ᱫᱟᱨᱮ ᱨᱮᱦᱚᱸ ᱴᱟᱠᱟ ᱢᱮᱱᱟᱜᱼᱟ᱾ ᱫᱟᱨᱮ ᱨᱮᱦᱚᱸ ᱴᱟᱠᱟ ᱢᱮᱱᱟᱜᱼᱟ᱾ ᱵᱟ, ᱟᱫᱚ ᱟᱹᱰᱤ ᱦᱚᱲ ᱫᱚ ᱮᱱᱮᱡ ᱥᱮᱨᱮᱧ ᱫᱚ ᱵᱟᱠᱚ ᱠᱩᱥᱤᱭᱟᱜᱼᱟ ᱠᱚ, ᱪᱮᱫ ᱞᱟᱹᱭ ᱟᱠᱚ ᱡᱮ ᱵᱟᱹᱲᱤᱡᱚᱜᱼᱟ ᱠᱚ ᱦᱚᱲ, ᱥᱮ ᱚᱱᱟ ᱫᱚ ᱵᱟᱹᱲᱤᱡ ᱠᱟᱱᱟ᱾ ᱚᱱᱟ ᱫᱚ ᱵᱷᱩᱞ᱾ ᱡᱟᱦᱟᱸᱭ ᱠᱚ ᱞᱟᱹᱭᱟ ᱡᱮ ᱮᱱᱮᱡ ᱥᱮᱨᱮᱧ ᱫᱚ ᱢᱟᱱᱮ ᱵᱟᱡᱮ ᱜᱮᱭᱟ, ᱵᱟᱠᱚ ᱠᱩᱥᱤᱭᱟᱜᱼᱟ, ᱠᱤᱱᱛᱩ ᱧᱮᱞᱮ ᱢᱮ ᱩᱱᱤ ᱦᱚᱲ ᱜᱮ ᱮᱱᱮᱡ ᱥᱮᱨᱮᱧ ᱮ ᱟᱛᱮᱱᱟ, ᱠᱤᱱᱛᱩ ᱮᱱᱮᱡ ᱥᱮᱨᱮᱧ ᱫᱚ ᱵᱟᱡᱮ ᱡᱤᱱᱤᱥ ᱫᱚ ᱵᱟᱝ ᱠᱟᱱᱟ᱾ ᱟᱨ ᱵᱟᱝᱠᱷᱟᱱ ᱡᱷᱚᱛᱚ ᱞᱮᱠᱟᱱᱟᱜ ᱠᱟᱹᱢᱤ ᱜᱮ ᱵᱮᱥᱟ ᱟᱨ ᱡᱷᱚᱛᱚ ᱞᱮᱠᱟᱱᱟᱜ ᱠᱟᱹᱢᱤ ᱜᱮ ᱵᱟᱹᱲᱤᱡᱼᱟ, ᱠᱤᱱᱛᱩ ᱚᱱᱟ ᱵᱮᱥ ᱵᱟᱹᱲᱤᱡ ᱛᱟᱞᱟᱨᱮ ᱚᱱᱟ ᱵᱟᱪᱷᱟᱣ ᱨᱮᱱᱟᱜ ᱢᱤᱫᱴᱟᱝ ᱫᱚᱨᱠᱟᱨ ᱢᱮᱱᱟᱜᱼᱟ᱾ ᱚᱱᱟᱜᱮ᱾ ᱟᱵᱚᱣᱟᱜ ᱨᱮᱦᱮᱫ ᱜᱮ ᱨᱩᱥᱤᱠᱟᱣᱟ᱾ ᱚᱱᱟᱜᱮ᱾ ᱮᱱᱮᱡ ᱥᱮᱨᱮᱧ ᱫᱚ ᱟᱵᱚ ᱫᱚ ᱦᱚᱲ ᱵᱷᱩᱞ ᱢᱮᱫ ᱛᱮᱠᱚ ᱧᱮᱞ ᱨᱮᱦᱚᱸ, ᱤᱧ ᱫᱚ ᱟᱵᱚ ᱫᱚ ᱵᱷᱩᱞ ᱢᱮᱫ ᱛᱮᱫᱚ ᱚᱠᱚᱭᱴᱟᱜ ᱦᱚᱸ ᱵᱟᱞᱮ ᱧᱮᱞᱟ᱾ ᱥᱮᱨᱮᱧ ᱫᱚ ᱵᱟᱝ ᱵᱟᱹᱲᱤᱡᱼᱟ᱾ ᱢᱟᱱᱮ ᱴᱷᱤᱠ ᱴᱷᱟᱠ ᱵᱟᱪᱷᱟᱣ ᱠᱟᱛᱮ ᱠᱚᱨᱟᱣ ᱞᱮᱠᱷᱟᱱ ᱜᱮ ᱡᱚᱛᱚ ᱜᱮ ᱴᱷᱤᱠᱟ᱾ ᱡᱚᱛᱚ ᱜᱮ ᱴᱷᱤᱠᱟ᱾ ᱱᱤᱭᱟᱹ ᱜᱮ ᱤᱧ ᱨᱮᱱ ᱦᱚᱯᱚᱱᱤᱡ ᱠᱩᱲᱤ ᱜᱤᱫᱽᱨᱟᱹ ᱱᱤᱭᱟᱹ ᱢᱤᱫᱴᱟᱝ ᱥᱚᱠ ᱛᱟᱭ ᱡᱮ ᱵᱟᱦᱨᱮ ᱫᱤᱥᱚᱢ ᱨᱮᱱ, ᱢᱟᱱᱮ ᱟᱵᱚ ᱫᱤᱥᱚᱢ ᱨᱮᱱ ᱦᱚᱲ ᱟᱨᱠᱤ, ᱪᱤᱠᱟᱹ ᱠᱟᱛᱮᱫ ᱵᱟᱹᱲᱛᱤ ᱡᱷᱚᱛᱚ ᱦᱚᱲ ᱠᱚ ᱩᱨᱩᱢᱮᱭᱟ ᱢᱤᱫ ᱧᱩᱛᱩᱢ ᱛᱮ, ᱚᱱᱟ ᱫᱚᱢᱮ ᱥᱚᱠ ᱛᱟᱭ᱾ ᱠᱤᱱᱛᱩ ᱟᱡ ᱫᱤᱫᱤ ᱢᱤᱫ ᱮ ᱥᱮᱨᱮᱧ, ᱚᱱᱠᱟ ᱠᱟᱛᱮ ᱠᱚ ᱩᱨᱩᱢ ᱠᱮᱫᱮ, ᱱᱩᱭ ᱢᱤᱫ ᱚᱱᱟ ᱢᱤᱫ ᱫᱚᱢᱮ ᱪᱮᱦᱨᱟ ᱫᱚ ᱰᱷᱚᱝ ᱵᱟᱹᱱᱩᱜ ᱛᱟᱭᱟ᱾ ᱛᱚᱵᱮ ᱦᱚᱸᱜᱼᱚ ᱱᱟ ᱢᱤᱫᱴᱟᱝ ᱦᱚᱨᱮ ᱵᱟᱪᱷᱟᱣ ᱠᱟᱣᱱᱤᱡᱼᱟ᱾ ᱟᱯᱮ ᱠᱚᱴᱷᱮᱱ ᱜᱚᱲᱚ ᱟᱯᱮ ᱠᱚᱴᱷᱮᱱ ᱜᱚᱲᱚ ᱞᱮ ᱠᱷᱚᱡᱚᱜ ᱠᱟᱱᱟ᱾ ᱢᱟ ᱱᱤᱝᱠᱟᱹ ᱠᱟᱛᱮᱫ ᱜᱮ ᱞᱟᱦᱟ ᱤᱫᱤ ᱠᱟᱭ ᱛᱤᱧ ᱯᱮ, ᱢᱟᱲᱟᱝ ᱥᱮᱱᱮ ᱪᱟᱞᱟᱣ ᱤᱫᱤᱜ ᱢᱟ᱾ ᱟᱨᱚ ᱱᱚᱣᱟ ᱟᱵᱚ ᱫᱤᱥᱚᱢ ᱨᱮᱱ ᱦᱚᱲ ᱚᱱᱠᱟ ᱜᱮ ᱥᱩᱫᱷᱨᱟᱹᱣ ᱤᱫᱤ ᱛᱟᱭ ᱯᱮ, ᱵᱟᱹᱲᱤᱡᱟᱜ ᱠᱚᱫᱚ ᱞᱟᱹᱭᱟᱭ ᱯᱮ᱾ ᱦᱮᱸ, ᱵᱷᱟᱜᱮ ᱤᱱᱟᱹᱜᱤᱧ ᱠᱷᱚᱡᱚᱜᱼᱟ᱾ ᱵᱮᱱᱟᱣ ᱤᱫᱤ ᱫᱟᱲᱮᱭᱟᱜ ᱢᱟ᱾ ᱵᱮᱱᱟᱣ ᱤᱫᱤ ᱫᱟᱲᱮᱭᱟᱜ ᱢᱟ, ᱫᱤᱥᱚᱢ ᱦᱚᱲ ᱠᱚ ᱩᱨᱩᱢ ᱢᱟ᱾ ᱠᱚᱫᱚ ᱟᱯᱮᱭᱟᱜ ᱫᱤᱞ ᱫᱟᱲᱮ ᱛᱮᱜᱮ, ᱟᱯᱮᱭᱟᱜ ᱜᱚᱲᱚ ᱥᱚᱯᱚᱦᱚᱫ ᱛᱮᱜᱮ᱾ ᱴᱷᱤᱠ ᱜᱮᱭᱟ ᱛᱟᱦᱚᱞᱮ᱾ ᱪᱚᱞᱚ ᱛᱟᱦᱚᱞᱮ ᱛᱮᱦᱮᱧᱟᱜ ᱱᱚᱣᱟ ᱵᱷᱤᱰᱤᱭᱳ ᱫᱚ ᱤᱧᱟᱹᱜ ᱯᱷᱟᱨᱥᱴ ᱯᱮᱢᱮᱱᱴ ᱡᱟᱦᱟᱸ ᱵᱷᱤᱰᱤᱭᱳ, ᱚᱱᱟ ᱫᱚ ᱱᱚᱰᱮ ᱜᱤᱧ ᱢᱩᱪᱟᱹᱫ ᱫᱟᱹᱧ᱾ ᱟᱥᱚᱜ ᱠᱟᱹᱱᱟᱹᱧ ᱢᱟ ᱛᱟᱹᱠᱤᱱ ᱦᱚᱸ ᱵᱟᱱᱟ ᱦᱚᱲ ᱜᱮ ᱟᱹᱰᱤ ᱨᱟᱹᱥᱠᱟᱹ ᱠᱤᱱ ᱟᱹᱭᱠᱟᱹᱣ ᱠᱟᱫᱟ ᱠᱤᱱ ᱛᱮᱦᱮᱧ ᱤᱧᱟᱹᱜ ᱯᱷᱟᱨᱥᱴ ᱯᱮᱢᱮᱱᱴ ᱧᱟᱢ ᱠᱮᱫ ᱛᱤᱧ᱾ ᱟᱨ ᱮᱠᱪᱩᱭᱮᱞᱤ ᱪᱮᱫ, ᱢᱟ ᱛᱟᱠᱚ ᱫᱚ ᱜᱤᱫᱽᱨᱟᱹᱣᱟᱜ ᱡᱚᱠᱷᱚᱱ ᱠᱚ ᱧᱮᱞᱮᱭᱟᱠᱚ ᱡᱮ ᱩᱱᱤ ᱢᱤᱫᱴᱮᱱ ᱡᱟᱭᱜᱟ ᱨᱮ ᱪᱟᱞᱟᱜ ᱠᱟᱱᱟᱭ, ᱵᱮᱥᱮ ᱠᱟᱹᱢᱤᱭᱮᱫᱟᱭ, ᱥᱮ ᱱᱚᱝᱠᱟ ᱩᱱᱤ ᱥᱚᱱᱤᱨᱵᱷᱚᱨ ᱠᱟᱱᱟᱭ ᱟᱨᱠᱤ, ᱛᱚ ᱢᱟ ᱛᱟᱠᱚ ᱫᱚ ᱨᱟᱹᱥᱠᱟᱹ ᱜᱮᱠᱚ ᱟᱹᱭᱠᱟᱹᱣ ᱟᱠᱚ᱾ ᱮᱴᱟᱜ ᱦᱚᱲ ᱫᱚ ᱦᱚᱭᱛᱳ ᱞᱟᱹᱭ ᱟᱠᱚ, "ᱢᱟ ᱜᱳ, ᱱᱤᱡᱮᱛᱮ ᱴᱟᱠᱟᱭ ᱨᱳᱡᱽᱜᱟᱨ ᱮᱫᱟ, ᱪᱤᱠᱟᱹᱛᱮ ᱱᱩᱭ ᱫᱚ ᱚᱨ ᱟᱬᱜᱚᱭ ᱦᱩᱭᱩᱜᱼᱟ?" ᱠᱤᱱᱛᱩ ᱢᱟ ᱛᱟᱠᱚ ᱫᱚ ᱚᱱᱟ, ᱢᱟ ᱵᱟᱵᱟ ᱥᱮ ᱟᱯᱱᱟᱨ ᱯᱷᱮᱢᱮᱞᱤ ᱫᱚ ᱚᱱᱟ ᱫᱚ ᱵᱟᱠᱚ ᱞᱟᱹᱭ ᱟᱠᱚ᱾ ᱩᱱᱠᱩ ᱫᱚᱠᱚ ᱞᱟᱹᱭ ᱟᱠᱚ, "ᱳ, ᱟᱹᱰᱤ ᱱᱟᱯᱟᱭ", ᱟᱨᱚ ᱩᱫᱽᱜᱟᱹᱣ ᱠᱚ ᱮᱢᱟᱱᱤᱡ ᱠᱚ, ᱪᱮᱛᱟᱱ ᱥᱮᱫ ᱠᱚ ᱴᱷᱮᱞᱟᱣ ᱟᱱᱤᱡ ᱠᱚ᱾ ᱛᱚ ᱪᱚᱞᱚ ᱛᱟᱦᱚᱞᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟᱹᱧ᱾ ᱪᱮᱫ ᱞᱮᱠᱟᱱᱟᱜ ᱵᱷᱤᱰᱤᱭᱳᱧ ᱠᱚᱨᱟᱣᱟ ᱚᱱᱟ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ, ᱟᱨ ᱤᱧᱟᱹᱜ ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱟᱦᱚᱞᱮ ᱞᱟᱭᱤᱠ ᱟᱨ ᱵᱮᱥ ᱵᱟᱹᱲᱤᱡ ᱠᱚᱫᱚ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱪᱚᱞᱚ ᱛᱟᱦᱚᱞᱮ, ᱥᱟᱱᱟᱢ ᱠᱚᱜᱮ ᱡᱚᱦᱟᱨ ᱟᱨ ᱥᱟᱹᱜᱩᱱ ᱧᱤᱫᱟᱹ᱾